ᱚᱱᱟ ᱢᱟ ᱵᱟᱯᱮ ᱠᱩᱞᱤᱧ ᱠᱟᱱ ᱫᱚ, ᱟᱯᱮ ᱢᱟᱯᱮ ᱨᱟᱹᱜᱤᱜ ᱠᱟᱱ ᱫᱚ᱾ ᱦᱳᱭ, ᱟᱫᱚ ᱟᱹᱨᱤ ᱢᱟ ᱵᱟᱲᱟᱭ ᱦᱩᱭᱩᱜᱼᱟ ᱥᱮ᱾ ᱟᱹᱨᱤ ᱡᱩᱫᱤ ᱵᱟᱢ ᱵᱟᱲᱟᱭᱟ, ᱦᱚᱲ ᱫᱚᱥ ᱜᱮᱢ ᱜᱟᱱᱚᱜᱼᱟ᱾ ᱦᱮᱸ, ᱦᱟᱹᱱᱤ ᱵᱟᱹᱲᱤᱡᱼᱟ, ᱱᱟᱹᱭᱮ ᱵᱟᱹᱲᱤᱡᱼᱟ, ᱰᱟᱹᱱᱮ ᱡᱚᱡᱚᱢ ᱠᱟᱱᱟ, ᱦᱟᱹᱱᱤ ᱡᱚᱡᱚᱢ ᱠᱟᱱᱟᱭ᱾ ᱠᱟᱨᱚᱱ ᱵᱟᱲᱟᱭ ᱞᱮᱢ᱾ ᱟᱯᱮ ᱯᱮ ᱵᱟᱲᱟᱭᱟ ᱟᱯᱮᱭᱟᱜ ᱯᱚᱧᱪᱟᱭᱮᱛ ᱨᱮ ᱯᱨᱚᱛᱤ ᱵᱚᱪᱷᱚᱨ ᱛᱤᱱᱟᱹᱜ ᱴᱟᱠᱟ ᱮᱞᱚᱴᱚᱜ ᱠᱟᱱᱟ, ᱪᱮᱫ ᱵᱟᱠᱷᱨᱟ ᱮᱞᱚᱴᱚᱜ ᱠᱟᱱᱟ, ᱱᱚᱣᱟ ᱠᱚᱯᱮ ᱵᱟᱲᱟᱭᱟ ᱠᱤ? ᱪᱤᱠᱟ ᱯᱮ ᱵᱟᱲᱟᱭᱟ ᱮᱱᱠᱷᱟᱱ? ᱦᱮᱸ? ᱟᱪᱪᱷᱟ, ᱟᱪᱪᱷᱟ, ᱚᱱᱟ ᱞᱟᱹᱜᱤᱫ ᱞᱮ ᱞᱟᱹᱞᱟᱹᱭ ᱠᱟᱱ ᱫᱚ, ᱚᱱᱟ ᱦᱚᱸ ᱟᱸᱡᱚᱢᱟᱯᱮ ᱥᱮ ᱵᱟᱝ ᱮᱱᱠᱷᱟᱱ? ᱟᱯᱮ ᱡᱮ ᱯᱮ ᱟᱹᱜᱩ ᱠᱮᱫ ᱞᱮᱭᱟ ᱞᱟᱹᱭ ᱞᱟᱹᱜᱤᱫ, ᱛᱟᱦᱞᱮ ᱟᱞᱮᱭᱟᱜ ᱠᱟᱛᱷᱟ ᱯᱮ ᱟᱸᱡᱚᱢᱟ ᱥᱮ ᱵᱟᱝ? ᱢᱟ ᱞᱟᱹᱭ ᱯᱮ᱾ ᱦᱳᱭ ᱛᱚ, ᱟᱯᱮ ᱡᱮ ᱪᱟᱸᱫᱟ ᱵᱷᱮᱫᱟ ᱠᱟᱛᱮ ᱯᱮ ᱟᱹᱜᱩ ᱠᱮᱫ ᱞᱮᱭᱟ, ᱱᱤᱛᱚᱜ ᱞᱮ ᱞᱟᱹᱞᱟᱹᱭ ᱠᱟᱱᱟ, ᱚᱱᱟ ᱠᱟᱛᱷᱟ ᱯᱮ ᱟᱸᱡᱚᱢᱟ ᱥᱮ ᱵᱟᱝ? ᱦᱮᱸ? ᱦᱳᱭ, ᱚᱱᱟᱜᱤᱧ ᱞᱟᱹᱞᱟᱹᱭ ᱠᱟᱱᱟ᱾ ᱟᱫᱚ ᱱᱚᱰᱮ ᱡᱟᱦᱟᱸᱭ ᱢᱳᱵᱟᱭᱤᱞ ᱯᱮ ᱥᱟᱵ ᱞᱮᱭᱟ, ᱚᱠᱟᱭᱮᱱᱟ ᱯᱮ ᱩᱱᱠᱩ? ᱥᱟᱢᱟᱝ ᱥᱮᱫ ᱦᱤᱡᱩᱜ ᱢᱮ᱾ ᱤ-ᱜᱨᱟᱢ ᱥᱣᱚᱨᱟᱡᱽ ᱡᱟᱦᱟᱸ ᱮᱯ ᱢᱮᱱᱟᱜᱼᱟ, ᱤ-ᱜᱨᱟᱢ ᱥᱣᱚᱨᱟᱡᱽ ᱧᱮᱞ ᱠᱟᱛᱮ ᱞᱟᱹᱭᱟᱹᱧ ᱢᱮ, ᱛᱤᱱᱟᱹᱜ ᱴᱟᱠᱟ ᱮᱞᱚᱴᱚᱜ ᱠᱟᱱᱟ ᱱᱚᱰᱮ᱾ ᱚᱱᱟ ᱨᱮᱭᱟᱜ ᱯᱨᱤᱱᱴ ᱟᱣᱩᱴ ᱦᱚᱸ ᱱᱚᱰᱮᱧ ᱟᱹᱜᱩ ᱟᱠᱟᱫᱼᱟ᱾ ᱱᱚᱣᱟ ᱚᱠᱚᱭ ᱯᱮ ᱧᱮᱞᱟ? ᱫᱮᱞᱟ᱾ ᱱᱚᱣᱟ ᱫᱚ ᱟᱯᱮ ᱚᱧᱪᱚᱞ ᱨᱮᱭᱟᱜ ᱠᱟᱱᱟ᱾ ᱦᱳᱭ᱾ ᱩᱱᱟᱹᱜ ᱫᱚ ᱟᱹᱞᱤᱧ ᱫᱚ ᱵᱟᱹᱞᱤᱧ ᱫᱟᱲᱮᱭᱟᱜᱼᱟ᱾ ᱟᱹᱞᱤᱧ ᱟᱯᱮ ᱵᱟᱠᱷᱨᱟ ᱞᱤᱧ ᱟᱹᱜᱩᱣᱟᱫ ᱯᱮᱭᱟ, ᱟᱯᱮ ᱯᱮ ᱫᱮᱞᱟᱣ ᱟᱠᱟᱫ ᱞᱤᱧᱟ, ᱱᱤᱛᱚᱜ ᱟᱯᱮ ᱛᱮ ᱯᱟᱲᱦᱟᱜ ᱦᱩᱭ ᱟᱯᱮᱭᱟ᱾ ᱚᱠᱚᱭ ᱯᱮ ᱯᱟᱲᱦᱟᱜᱼᱟ, ᱚᱱᱟ ᱫᱚ ᱟᱹᱞᱤᱧ ᱫᱚ ᱵᱟᱹᱞᱤᱧ ᱵᱟᱲᱟᱭᱟ᱾ ᱦᱮᱸ? ᱚᱱᱟᱜᱤᱧ ᱢᱮᱱᱮᱜᱼᱟ, ᱤᱧ ᱜᱮ ᱡᱩᱫᱤᱧ ᱯᱟᱲᱦᱟᱜᱼᱟ, ᱛᱟᱦᱞᱮ ᱟᱯᱮ ᱢᱟ ᱫᱤᱱ ᱜᱮᱯᱮ ᱮᱲᱮ ᱦᱚᱪᱚᱜᱼᱟ᱾ ᱦᱮᱸ? ᱦᱳᱭ ᱛᱚ, ᱟᱯᱮ ᱵᱟᱠᱷᱨᱟ ᱡᱩᱫᱤ ᱟᱯᱮ ᱵᱟᱯᱮ ᱯᱟᱲᱦᱟᱜᱼᱟ, ᱵᱟᱯᱮ ᱪᱮᱫᱚᱜᱼᱟ, ᱮᱱᱠᱷᱟᱱ ᱢᱟᱯᱮ ᱮᱲᱮ ᱦᱚᱪᱚᱜ ᱫᱚ᱾ ᱦᱮᱸ? ᱟᱫᱚ ᱯᱟᱲᱦᱟᱜ ᱜᱤᱫᱽᱨᱟᱹ ᱠᱚᱫᱚ ᱩᱠᱩᱨ ᱯᱮ ᱟᱹᱜᱩ ᱟᱠᱟᱫ ᱠᱚᱣᱟ? ᱩᱱᱠᱩ ᱵᱷᱮᱡᱟ ᱠᱚᱯᱮ ᱫᱮ, ᱩᱱᱠᱩᱧ ᱯᱟᱲᱦᱟᱣ ᱦᱚᱪᱚ ᱠᱚᱣᱟ᱾ ᱵᱟᱠᱚ ᱯᱟᱲᱦᱟᱜ ᱠᱟᱱᱛᱮ ᱟᱯᱮ ᱠᱚᱨᱮᱱ ᱜᱤᱫᱽᱨᱟᱹ ᱠᱚ ᱛᱟᱵᱚ ᱫᱚ? ᱦᱮᱸ? ᱚᱱᱟ ᱜᱮᱞᱮ ᱞᱟᱹᱭᱮᱫ ᱫᱚ, ᱱᱚᱜᱼᱚᱭ ᱠᱚ ᱡᱮ ᱠᱟᱜᱚᱡᱽ ᱨᱮ ᱚᱞ ᱟᱠᱟᱱᱟ, ᱱᱚᱰᱮ ᱢᱟ ᱞᱟᱹᱭᱮᱜᱼᱟ ᱠᱳᱴᱤ ᱠᱳᱴᱤ ᱴᱟᱠᱟ ᱮᱞᱚᱴᱚᱜ ᱠᱟᱱᱟ᱾ ᱤᱧ ᱢᱟ ᱚᱱᱞᱟᱭᱤᱱ ᱨᱤᱧ ᱧᱮᱞ ᱧᱟᱢᱮᱜᱼᱟ, ᱟᱯᱮ ᱪᱮᱫᱟᱜ ᱪᱚᱝ ᱵᱟᱝᱯᱮ ᱧᱮᱞ ᱧᱟᱢᱮᱜᱼᱟ, ᱚᱱᱟ ᱜᱮᱛᱚ ᱵᱟᱹᱧ ᱴᱷᱤᱠᱟᱹᱭᱮᱜᱼᱟ᱾ ᱢᱟ, ᱟᱢᱮᱢ ᱧᱮᱞ ᱧᱟᱢ ᱠᱮᱜᱼᱟ ᱵᱟᱹᱵᱩ? ᱦᱮᱸ? ᱥᱴᱮᱴ ᱮᱦᱚᱵ ᱢᱮ, ᱥᱴᱮᱴ ᱠᱷᱚᱱ ᱮᱦᱚᱵ ᱢᱮ, ᱡᱚᱛᱚ ᱠᱷᱚᱱ ᱞᱟᱛᱟᱨ ᱨᱮ ᱢᱮᱱᱟᱜᱼᱟ ᱣᱮᱥᱴ ᱵᱮᱝᱜᱚᱞ, ᱤᱱᱟᱹ ᱯᱚᱨᱮ ᱛᱟᱢ ᱡᱮᱞᱟ ᱚᱰᱚᱠ ᱢᱮ, ᱦᱮᱸ, ᱤᱱᱟᱹ ᱯᱚᱨᱮ ᱵᱞᱚᱠ ᱚᱰᱚᱠ ᱢᱮ, ᱤᱱᱟᱹ ᱯᱚᱨᱮ ᱯᱚᱧᱪᱟᱭᱮᱛ ᱚᱰᱚᱠ ᱢᱮ᱾ ᱱᱚᱜᱼᱚᱭ ᱛᱚ ᱢᱟᱱᱱᱟ, ᱴᱷᱤᱠ ᱜᱮᱭᱟ᱾ ᱱᱤᱛᱚᱜ ᱥᱟᱵᱢᱤᱴ ᱢᱮ᱾ ᱱᱚᱰᱮ ᱧᱮᱞ ᱢᱮ ᱡᱮ ᱛᱤᱱᱟᱹᱜ ᱴᱟᱠᱟ ᱮᱞᱚᱴ ᱟᱠᱟᱱᱟ᱾ ᱛᱟᱦᱞᱮ ᱱᱚᱣᱟ ᱫᱚ ᱢᱚᱱᱮ ᱦᱚᱭ 24-25 ᱠᱟᱱᱟ᱾ 24-25 ᱫᱚ ᱟᱹᱣᱨᱤᱭᱟᱜ ᱫᱚ᱾ ᱢᱟ ᱱᱤᱛᱚᱜ ᱞᱟᱹᱭ ᱢᱮ ᱛᱤᱱᱟᱹᱜ ᱴᱟᱠᱟ ᱛᱟᱯᱮ ᱮᱞᱚᱴ ᱟᱠᱟᱱᱟ? ᱱᱚᱰᱮ ᱞᱟᱹᱭ ᱢᱮ, ᱡᱚᱛᱚ ᱦᱚᱲ ᱟᱸᱡᱚᱢ ᱦᱚᱪᱚ ᱠᱚᱢ᱾ ᱵᱟᱵᱟ ᱦᱚᱲ ᱫᱚᱢᱮ ᱨᱟᱹᱜᱤᱜ ᱠᱟᱱᱟ ᱵᱟᱠᱷᱟᱱ, ᱴᱷᱩᱠᱟᱹᱣ ᱩᱛᱟᱹᱨᱤᱧᱟᱭ ᱵᱟᱠᱷᱟᱱ ᱱᱚᱰᱮ᱾ ᱨᱩᱣᱟᱹᱲ ᱜᱮ ᱵᱟᱭ ᱨᱩᱣᱟᱹᱲ ᱦᱚᱪᱚᱭᱤᱧᱟ᱾ ᱞᱟᱹᱭᱟᱭ ᱢᱮ ᱢᱟ᱾ 1 ᱠᱳᱴᱤ 49 ᱞᱟᱠᱷ 52,115᱾ ᱟᱪᱪᱷᱟ, ᱛᱤᱱᱟᱹᱜ ᱴᱟᱠᱟ ᱟᱯᱮ ᱟᱸᱡᱚᱢ ᱞᱮᱯᱮ᱾ ᱦᱮᱞᱳ, ᱴᱳᱴᱟᱞ ᱣᱟᱨᱠ ᱠᱟᱣᱩᱱᱴ ᱟᱠᱟᱱᱟ 138᱾ ᱜᱚᱝᱠᱮ, ᱜᱚᱝᱠᱮ, ᱟᱪᱪᱷᱟ, ᱴᱳᱴᱟᱞ ᱣᱟᱨᱠ ᱚᱠᱟ ᱠᱟᱣᱩᱱᱴ ᱟᱠᱟᱱ ᱫᱚ, ᱱᱚᱣᱟ ᱫᱚ 138 ᱜᱮ? ᱵᱟᱝ, ᱵᱟᱝ, ᱱᱚᱣᱟ ᱠᱟᱱᱟ ᱴᱳᱴᱟᱞ ᱮᱢᱟᱣᱩᱱᱴ᱾ ᱦᱮᱸ᱾ ᱟᱪᱪᱷᱟ, 1 ᱠᱳᱴᱤ 49 ᱞᱟᱠᱷ 52,115 ᱴᱟᱠᱟ᱾ ᱛᱟᱭ ᱛᱚ ᱜᱚᱝᱠᱮ? ᱢᱟ, ᱤᱧ ᱫᱚ ᱵᱟᱝ, ᱟᱢ ᱞᱟᱹᱭ ᱢᱮ, ᱤᱧ ᱠᱤᱧ ᱧᱮᱞ ᱟᱠᱟᱜᱼᱟ? ᱦᱮᱸ, ᱞᱟᱹᱭ ᱜᱮ᱾ ᱦᱳᱭ ᱛᱚ᱾ ᱟᱯᱮᱭᱟᱜ ᱚᱰᱚᱠ ᱟᱠᱟᱱᱟ ᱥᱮ ᱵᱟᱝ? ᱢᱟ ᱞᱟᱹᱭᱟᱹᱧ ᱯᱮ, ᱡᱟᱦᱟᱸᱭ ᱠᱚᱣᱟᱜ ᱢᱳᱵᱟᱭᱤᱞ ᱯᱮ ᱧᱮᱞᱮᱫ ᱛᱟᱦᱮᱸᱫ᱾ ᱦᱮᱸ? ᱵᱟ, ᱩᱱᱤ ᱜᱮ ᱦᱤᱡᱩᱜ ᱢᱟ, ᱡᱟᱦᱟᱸᱭ ᱯᱟᱲᱦᱟᱣ, ᱡᱟᱦᱟᱸᱭ ᱵᱟᱯᱮ ᱫᱟᱲᱮᱭᱟᱜᱼᱟ, ᱟᱞᱚᱯᱮ ᱤᱫᱤᱭᱟ᱾ ᱦᱚᱦᱚᱭ ᱢᱮ, ᱦᱚᱦᱚᱭ ᱢᱮ᱾ ᱟᱞᱚᱯᱮ ᱞᱟᱡᱟᱜᱼᱟ᱾ ᱥᱠᱩᱞ ᱠᱚᱞᱮᱡᱽ ᱠᱚᱨᱮ ᱯᱮ ᱪᱟᱞᱟᱜᱼᱟ, ᱨᱮᱜᱤᱝ ᱛᱮᱜᱮ 12ᱴᱟ ᱠᱚ ᱵᱟᱡᱟᱣ ᱯᱮᱭᱟ, ᱱᱩᱱᱟᱹᱜ ᱯᱮ ᱞᱟᱡᱟᱜ ᱠᱷᱟᱱ᱾ ᱦᱮᱸ, ᱪᱤᱠᱟ ᱯᱮ ᱯᱟᱲᱦᱟᱜᱼᱟ ᱜᱤᱫᱽᱨᱟᱹ? ᱨᱮᱜᱤᱝ ᱮᱫ ᱠᱚᱣᱟ ᱠᱚ ᱥᱮ ᱵᱟᱝ? ᱵᱟᱦᱨᱮ ᱠᱚᱨᱮ ᱧᱮᱞ ᱠᱚᱯᱮ ᱥᱮ᱾ ᱱᱚᱣᱟ ᱞᱟᱹᱜᱤᱫ ᱛᱮᱫᱚ ᱚᱱᱟ ᱠᱷᱟᱹᱛᱤᱨ ᱯᱟᱨᱜᱟᱱᱟ ᱠᱚᱧ ᱢᱮᱛᱟ ᱠᱚᱣᱟ, ᱠᱟᱹᱡ ᱯᱟᱲᱦᱟᱜ ᱜᱤᱫᱽᱨᱟᱹ ᱠᱚ ᱟᱹᱜᱩ ᱠᱚᱯᱮ, ᱛᱚᱵᱮ ᱛᱚᱠᱚ ᱵᱩᱡᱷᱟᱹᱣ ᱫᱟᱲᱮᱭᱟᱜᱼᱟ᱾ ᱦᱮᱸ, ᱱᱚᱣᱟ ᱫᱚ ᱦᱩᱭᱱᱟ ᱱᱮᱥᱟᱜ᱾ ᱦᱟᱯᱮ, ᱦᱟᱯᱮ, ᱟᱨᱦᱚᱸ ᱟᱸᱡᱚᱢ ᱞᱮᱯᱮ᱾ ᱫᱤᱱ ᱠᱟᱞᱚᱢ ᱛᱤᱱᱟᱹᱜ ᱦᱩᱭ ᱞᱮᱱᱟ, ᱢᱟ ᱞᱟᱹᱭ ᱢᱮ᱾ ᱱᱚᱣᱟ ᱫᱚ ᱦᱩᱭᱱᱟ ᱱᱮᱥᱟᱜ᱾ ᱫᱤᱱ ᱠᱟᱞᱚᱢ ᱞᱟᱹᱜᱤᱫ ᱛᱮᱫᱚ, ᱫᱤᱱ ᱠᱟᱞᱚᱢ ᱛᱟᱦᱮᱸ ᱠᱟᱱᱟ 22-23᱾ 22-23 ᱨᱮ ᱛᱤᱱᱟᱹᱜ ᱠᱟᱱᱟ, ᱢᱟ ᱞᱟᱹᱭ ᱢᱮ? ᱟᱯᱮ ᱵᱟᱭ ᱞᱮᱠᱷᱟ ᱫᱟᱲᱮᱭᱟᱜ ᱠᱟᱱᱟ, ᱞᱮᱠᱷᱟ ᱦᱚᱪᱚᱣᱟᱭ ᱯᱮ, ᱟᱞᱚ ᱯᱮ ᱦᱚᱨᱚᱵᱚᱨᱚᱜᱼᱟ᱾ ᱞᱮᱠᱷᱟ ᱦᱩᱭᱩᱜᱼᱟ ᱛᱚ᱾ ᱦᱮᱸ, ᱴᱳᱴᱟᱞ ᱮᱢᱟᱣᱩᱱᱴ ᱦᱩᱭᱩᱜ ᱠᱟᱱᱟ 3 ᱠᱳᱴᱤ 15 ᱞᱟᱠᱷ 5160᱾ ᱟᱯᱮ ᱯᱮ ᱵᱟᱲᱟᱭ ᱛᱟᱦᱮᱸᱫ ᱠᱤ? ᱪᱟᱞᱟᱣᱮᱱ ᱥᱮᱨᱢᱟ ᱨᱮᱱᱟᱜ᱾ ᱤᱱᱟᱹ ᱢᱟᱲᱟᱝ ᱥᱮᱨᱢᱟ ᱨᱮᱭᱟᱜ ᱞᱟᱹᱭ ᱟᱠᱚ ᱢᱮ᱾ ᱱᱚᱣᱟ ᱫᱚ ᱦᱩᱭᱩᱜ ᱠᱟᱱᱟ 22-23᱾ ᱮᱱᱠᱷᱟᱱ ᱫᱚ 21-22 ᱞᱟᱹᱭ ᱢᱮ᱾ ᱚᱱᱟ ᱠᱷᱟᱹᱛᱤᱨ ᱛᱚ ᱱᱚᱣᱟ ᱱᱩᱱᱟᱹᱜ ᱤᱧ ᱟᱹᱜᱩ ᱟᱠᱟᱫᱼᱟ᱾ 21-22 ᱨᱮᱱᱟᱜ 2 ᱠᱳᱴᱤ 38 ᱞᱟᱠᱷ 71,227᱾ ᱤᱱᱟᱹ ᱢᱟᱲᱟᱝ ᱨᱮᱭᱟᱜ ᱟᱨᱦᱚᱸ ᱞᱟᱹᱭ ᱢᱮ᱾ 20-21, 2 ᱠᱳᱴᱤ 70 ᱞᱟᱠᱷ 48,450᱾ ᱥᱩᱫᱷᱩ ᱢᱟᱱᱰᱟ ᱚᱧᱪᱚᱞ ᱨᱮᱱᱟᱜ ᱜᱮ ᱞᱟᱹᱭ ᱦᱩᱭᱩᱜ ᱠᱟᱱᱟ᱾ ᱟᱵᱚ ᱵᱟᱵᱚ ᱵᱟᱲᱟᱭᱟ, ᱟᱞᱮ ᱞᱮ ᱵᱟᱲᱟᱭᱟ, ᱚᱱᱟ ᱛᱮᱞᱮ ᱞᱟᱹᱭ ᱦᱚᱴᱚ ᱟᱯᱮ ᱠᱟᱱᱟ᱾ ᱟᱜᱟᱢᱤ ᱫᱤᱱ ᱨᱮ ᱟᱯᱮ ᱠᱷᱩᱱᱛᱤ ᱛᱚᱞᱟᱥ ᱟᱯᱮ, ᱱᱚᱣᱟ ᱴᱟᱠᱟ ᱱᱚᱣᱟ ᱮᱯ ᱢᱟᱫᱽᱫᱷᱚᱢ ᱯᱮ ᱧᱮᱞ ᱧᱟᱢᱟ᱾ ᱟᱵᱚᱨᱮᱱ ᱥᱤᱠᱷᱱᱟᱹᱛ ᱜᱤᱫᱽᱨᱟᱹ ᱠᱚ ᱯᱨᱚᱛᱮᱠᱴᱤ ᱟᱹᱛᱩ ᱨᱤᱱ ᱩᱱᱠᱩ ᱠᱚ ᱧᱮᱞ ᱧᱟᱢᱟ, ᱢᱟᱹᱡᱷᱤ ᱦᱚᱯᱚᱱ ᱠᱚᱠᱚ ᱧᱮᱞ ᱧᱟᱢᱟ, ᱞᱟᱹᱭ ᱟᱠᱚᱣᱟ ᱠᱚ, ᱫᱩᱲᱩᱵ ᱟᱯᱮ, ᱟᱯᱮ ᱱᱩᱱᱟᱹᱜ ᱴᱟᱠᱟ ᱥᱮᱝᱥᱚᱱ ᱟᱠᱟᱱᱟ, ᱚᱠᱟ ᱚᱠᱟ ᱠᱚᱨᱮ ᱠᱚ ᱠᱟᱹᱢᱤᱭᱮᱫᱟ, ᱟᱯᱮ ᱚᱸᱰᱮ ᱠᱚᱭᱯᱷᱮᱛ ᱯᱮ ᱦᱟᱛᱟᱣᱟ, ᱛᱚᱵᱮ ᱛᱚ ᱠᱟᱹᱢᱤ ᱦᱩᱭᱩᱜᱼᱟ᱾ ᱠᱟᱛᱷᱟ ᱫᱚ ᱱᱤᱭᱟᱹ ᱵᱩᱡᱷᱟᱹᱣ ᱛᱟᱵᱚᱱ ᱯᱮ, ᱱᱚᱣᱟ ᱫᱚ ᱵᱟᱲᱟᱭ ᱞᱟᱹᱜᱤᱫ ᱦᱩᱭᱩᱜ ᱠᱟᱱᱟ᱾ ᱟᱵᱚ ᱵᱟᱵᱚ ᱵᱟᱲᱟᱭ ᱧᱟᱢ ᱮᱫᱟ, ᱵᱷᱤᱛᱤᱨ ᱛᱮ ᱴᱟᱠᱟ ᱦᱤᱡᱩᱜ ᱠᱟᱱᱟ, ᱵᱟᱝ ᱫᱚ ᱦᱚᱨᱮ ᱛᱮᱭᱟᱨ ᱠᱮᱫ, ᱵᱟᱝ ᱫᱚ ᱚᱲᱟᱜ ᱮ ᱛᱮᱭᱟᱨ ᱠᱮᱫ, ᱥᱮ ᱯᱚᱠᱮᱴ ᱨᱮ ᱯᱩᱨᱟᱹᱣ ᱠᱮᱫᱟᱭ᱾ ᱟᱫᱚ ᱚᱱᱟ ᱜᱮᱛᱚ ᱠᱷᱚᱞᱥᱟ ᱥᱟᱺᱦᱤᱡ ᱮ ᱞᱟᱹᱭᱫᱟ, ᱟᱢ ᱵᱟᱹᱵᱩ ᱚᱱᱟᱜᱮ ᱯᱩᱨᱟᱹᱴᱟᱭ ᱵᱟᱲᱟᱭ ᱦᱚᱴᱚ ᱠᱟᱱᱟ᱾ ᱟᱜᱟᱢᱤ ᱫᱤᱱ ᱨᱮ ᱟᱵᱚ ᱪᱮᱫ ᱠᱟ ᱞᱮᱠᱷᱟᱱ ᱱᱚᱣᱟ ᱴᱟᱠᱟ ᱛᱮ ᱟᱭᱢᱟ ᱦᱚᱲᱟᱜ ᱠᱟᱹᱢᱤ ᱠᱚ ᱧᱟᱢ ᱢᱟ᱾ ᱛᱟᱨ ᱢᱟᱱᱮ ᱱᱚᱣᱟ ᱫᱚ ᱢᱤᱱᱤᱥᱴᱨᱤ ᱚᱯᱷ ᱯᱚᱧᱪᱟᱭᱮᱛᱤ ᱨᱟᱡᱽ ᱨᱮᱭᱟᱜ ᱮᱯ ᱠᱟᱱᱟ᱾ ᱜᱚᱵᱷᱢᱮᱱᱴ ᱴᱟᱠᱟ ᱫᱚᱭ ᱮᱢᱚᱜ ᱠᱟᱱᱟ, ᱱᱚᱣᱟ ᱠᱟᱱᱟ ᱠᱟᱛᱷᱟ᱾ ᱱᱤᱛᱚᱜ ᱠᱟᱹᱢᱤ ᱠᱟᱱᱟ ᱥᱮ ᱵᱟᱝ, ᱱᱚᱣᱟ ᱫᱚ ᱟᱯᱮ ᱞᱟᱹᱭ ᱯᱮ᱾ ᱟᱯᱮ ᱯᱮ ᱵᱟᱲᱟᱭ ᱛᱟᱦᱮᱸᱫ ᱪᱮᱫ ᱠᱟᱹᱢᱤ ᱵᱟᱠᱷᱨᱟ ᱴᱟᱠᱟ ᱮᱞᱚᱴ ᱟᱠᱟᱱᱟ? ᱱᱚᱜᱼᱚᱭ ᱱᱚᱣᱟ ᱠᱚ ᱧᱮᱞ ᱯᱮ, ᱱᱚᱜᱼᱚᱭ ᱡᱮ ᱟᱹᱜᱩ ᱟᱠᱟᱱᱟ 23-24 ᱨᱮᱭᱟᱜ, ᱱᱚᱣᱟ ᱫᱚ ᱯᱞᱟᱱ ᱠᱟᱱᱟ᱾ ᱱᱚᱜᱼᱚᱭ ᱱᱩᱱᱟᱹᱜ ᱰᱷᱮᱨ, ᱱᱚᱣᱟ ᱯᱮ ᱧᱮᱞ ᱞᱮᱫ ᱛᱮ, ᱧᱮᱞ ᱟᱠᱟᱫᱼᱟ ᱯᱮ? 23-24 ᱥᱮᱥᱚᱱ ᱫᱚ ᱱᱤᱛᱚᱜ ᱦᱚᱸ ᱪᱟᱞᱟᱜ ᱠᱟᱱᱟ᱾ ᱪᱟᱵᱟᱭᱮᱱ ᱛᱮ? ᱟᱹᱣᱨᱤ ᱪᱟᱵᱟᱜᱼᱟ ᱛᱚ᱾ ᱛᱟᱦᱞᱮ ᱱᱚᱣᱟ ᱪᱮᱫ ᱞᱟᱹᱜᱤᱫ ᱴᱟᱠᱟᱭ ᱮᱢ ᱟᱠᱟᱫ ᱥᱚᱨᱠᱟᱨ, ᱟᱯᱮ ᱡᱩᱫᱤ ᱱᱚᱣᱟ ᱵᱟᱯᱮ ᱧᱮᱞᱟ, ᱪᱮᱠᱟ ᱯᱚᱧᱪᱟᱭᱮᱛ ᱨᱮᱯᱮ ᱢᱮᱛᱟ ᱠᱚᱣᱟ ᱡᱮ ᱱᱚᱣᱟ ᱪᱮᱫᱟᱜ ᱵᱟᱯᱮ ᱠᱟᱹᱢᱤ ᱠᱟᱱᱟ? ᱵᱟᱲᱟᱭ ᱦᱩᱭᱩᱜᱼᱟ ᱛᱚ᱾ ᱤᱧ ᱯᱚᱧᱪᱟᱭᱮᱛ ᱯᱚᱧᱪᱟᱭᱮᱛ ᱫᱟᱬᱟ ᱠᱟᱛᱮᱧ ᱫᱟᱲᱮᱭᱟᱜᱼᱟ? ᱥᱚᱢᱵᱷᱚᱵ ᱠᱟᱱᱟ? ᱤᱧ ᱠᱚ ᱢᱤᱛᱟᱹᱧᱟ, "ᱟᱢ ᱚᱠᱟ ᱡᱷᱟᱲᱠᱷᱚᱸᱰ ᱨᱮᱱ ᱦᱚᱲ ᱱᱚᱰᱮᱢ ᱰᱟᱭᱞᱚᱜ ᱮᱢ ᱢᱟᱨᱟᱣᱮᱫᱼᱟ ᱡᱟᱹᱥᱛᱤ, ᱦᱮᱸ? ᱴᱷᱩᱠᱟᱹᱣ ᱢᱮᱭᱟᱞᱮ, ᱟᱢᱟᱜ 12ᱴᱟ ᱞᱮ ᱵᱟᱡᱟᱣ ᱢᱮᱭᱟ", ᱥᱮ ᱵᱟᱝᱟ? ᱯᱟᱨᱴᱤ ᱦᱚᱲ ᱫᱚᱠᱚ ᱚᱱᱠᱟᱱ ᱜᱮᱭᱟ ᱥᱮ? ᱥᱮ ᱵᱟᱝᱟ? ᱛᱟᱦᱞᱮ ᱚᱱᱟ ᱠᱷᱟᱹᱛᱤᱨ ᱜᱮᱛᱚ ᱞᱤᱧ ᱞᱟᱹᱭ ᱟᱯᱮ ᱠᱟᱱᱟ ᱡᱮ ᱱᱚᱜᱼᱚᱭ ᱡᱮ ᱱᱚᱰᱮ ᱢᱮᱱᱟᱜ ᱫᱚ, ᱚᱱᱟᱧ ᱩᱫᱩᱜ ᱦᱚᱴᱚ ᱟᱯᱮ ᱠᱟᱱᱟ, ᱦᱮᱸᱥᱮ? ᱛᱚ ᱠᱟᱛᱷᱟ ᱫᱚ ᱱᱚᱣᱟ ᱦᱩᱭᱩᱜ ᱠᱟᱱᱟ, ᱱᱚᱰᱮ ᱡᱚᱛᱚ ᱠᱤᱪᱷᱩ ᱱᱚᱜᱼᱚᱭ ᱧᱮᱞ ᱯᱮ ᱢᱮᱱᱟᱜᱼᱟ᱾ ᱚᱱᱮ ᱡᱮ ᱠᱳᱴᱤ ᱠᱳᱴᱤ ᱴᱟᱠᱟᱭ ᱞᱟᱹᱭ ᱠᱮᱜᱼᱟ ᱵᱟᱹᱵᱩ ᱠᱚᱲᱟ, ᱱᱚᱰᱮ ᱪᱮᱫ ᱪᱮᱫ ᱠᱚ ᱢᱮᱱᱟᱜᱼᱟ ᱚᱱᱟ ᱢᱳᱵᱟᱭᱤᱞ ᱮᱯ ᱨᱮᱦᱚᱸ ᱯᱮ ᱧᱮᱞ ᱫᱟᱲᱮᱭᱟᱜᱼᱟ᱾ ᱟᱨᱦᱚᱸ ᱢᱤᱫᱴᱤᱡ ᱡᱟᱦᱟᱸ ᱢᱮᱨᱤ ᱯᱚᱧᱪᱟᱭᱮᱛ ᱢᱮᱱᱟᱜᱼᱟ, ᱢᱮᱨᱤ ᱯᱚᱧᱪᱟᱭᱮᱛ ᱨᱮᱫᱚ ᱪᱮᱫ ᱵᱟᱠᱷᱨᱟ ᱴᱟᱠᱟ ᱮᱞᱚᱴ ᱟᱠᱟᱱᱟ, ᱛᱤᱱᱟᱹᱜ ᱮᱞᱚᱴ ᱟᱠᱟᱱᱟ, ᱚᱱᱟ ᱨᱮᱦᱚᱸ ᱧᱮᱞᱚᱜᱚᱜᱼᱟ᱾ ᱤ ᱜᱨᱟᱢ ᱥᱣᱚᱨᱟᱡᱽ ᱨᱮᱦᱚᱸ ᱡᱟᱦᱟᱸ ᱴᱟᱠᱟ ᱮᱞᱚᱴ ᱮᱱᱟ, ᱴᱟᱠᱟ ᱫᱚ ᱢᱤᱫ ᱫᱷᱟᱣ ᱛᱮ ᱵᱟᱠᱚ ᱮᱢᱟ, ᱯᱩᱱ ᱢᱚᱬᱮ ᱫᱷᱟᱣ ᱛᱮᱠᱚ ᱮᱢᱟ᱾ ᱡᱩᱫᱤ 2 ᱠᱳᱴᱤ ᱛᱟᱯᱮ ᱮᱞᱚᱴ ᱟᱠᱟᱱᱟ, ᱢᱤᱫ ᱫᱷᱟᱣ ᱠᱚ ᱮᱢᱟᱫ ᱯᱮᱭᱟ 50 ᱞᱚᱠᱠᱷᱚ, ᱚᱱᱟ ᱯᱮ ᱠᱷᱚᱨᱪᱟᱭᱟ, ᱛᱚᱵᱮ ᱮᱱᱟᱝ ᱜᱮ ᱫᱚᱦᱲᱟ ᱫᱚᱠᱚ ᱮᱢᱚᱜᱼᱟ᱾ ᱟᱫᱚ ᱯᱨᱟᱭᱤᱧ ᱧᱮᱞ ᱟᱠᱟᱫᱼᱟ, ᱚᱱᱟ ᱢᱤᱫ ᱫᱷᱟᱣ ᱮᱢ ᱴᱟᱠᱟ ᱜᱮ ᱵᱟᱝ ᱪᱟᱵᱟᱜ ᱠᱟᱱᱟ᱾ ᱟᱫᱚ ᱵᱟᱝ ᱪᱟᱵᱟᱜ ᱠᱷᱟᱱ ᱫᱚᱦᱲᱟᱭ ᱮᱢᱟᱢ ᱛᱮ, ᱟᱢ ᱢᱟ ᱵᱟᱢ ᱵᱟᱲᱟᱭᱟ, ᱟᱢ ᱱᱩᱱᱟᱹᱜ ᱴᱟᱠᱟ ᱠᱚ ᱮᱢ ᱟᱠᱟᱫ ᱢᱮᱭᱟ᱾ ᱢᱟᱱᱮ ᱟᱢ ᱞᱟᱹᱜᱤᱫ ᱠᱚ ᱫᱤᱞ ᱫᱟᱠᱟ ᱠᱚ ᱤᱥᱤᱱ ᱟᱠᱟᱫᱼᱟ, ᱟᱢ ᱫᱚ ᱵᱟᱠᱚ ᱞᱟᱹᱭ ᱟᱢᱟ᱾ ᱦᱮᱸ? ᱟᱫᱚ ᱚᱱᱟ ᱫᱚ ᱯᱩᱥᱤ ᱵᱟᱠᱷᱨᱟ ᱠᱟᱱ ᱫᱚ᱾ ᱦᱮᱸ, ᱚᱱᱛᱮ ᱠᱷᱚᱱ ᱪᱮᱞᱟᱜᱼᱟ ᱯᱩᱥᱤ, ᱩᱱᱤ ᱡᱚᱛᱚᱭ ᱞᱟᱹᱲᱩᱢ ᱜᱚᱫ ᱠᱟᱜᱼᱟ᱾ ᱩᱱᱠᱩ ᱫᱚ, ᱚᱱᱟ ᱞᱟᱹᱜᱤᱫ ᱜᱮᱛᱚ ᱟᱵᱚ ᱪᱮᱸᱜᱷᱟᱜ ᱦᱩᱭᱩᱜᱼᱟ᱾ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱪᱮᱫᱟᱜ ᱱᱚᱝᱠᱟᱱᱟᱜ ᱜᱟᱞᱢᱟᱨᱟᱣ ᱟᱠᱷᱲᱟ ᱵᱚ ᱡᱟᱨᱣᱟᱜ ᱠᱟᱱᱟ? ᱡᱟᱛᱮ ᱟᱵᱚ ᱵᱚ ᱪᱮᱸᱜᱷᱟᱜ ᱢᱟ ᱟᱨ ᱟᱵᱚᱣᱟᱜ ᱦᱚᱠ ᱟᱹᱭᱫᱟᱹᱨ ᱟᱵᱚ ᱛᱮᱵᱚ ᱟᱹᱜᱩ ᱫᱟᱲᱮᱭᱟᱜ ᱢᱟ᱾ ᱛᱟᱭ ᱥᱮ? ᱛᱚ ᱱᱚᱜᱼᱚᱭ ᱡᱮ ᱛᱮᱦᱮᱧ ᱵᱚ ᱜᱟᱞᱢᱟᱨᱟᱣ ᱠᱟᱱ ᱫᱚ, ᱱᱚᱣᱟ ᱨᱮᱱᱟᱝ ᱢᱩᱞ ᱩᱫᱽᱫᱮᱥᱥᱚ ᱫᱚ ᱱᱚᱣᱟ ᱜᱮ ᱠᱟᱱᱟ᱾ ᱱᱚᱜᱼᱚᱭ ᱧᱮᱞ ᱯᱮ, ᱢᱤᱫᱴᱟᱝ ᱠᱟᱜᱚᱡᱽ ᱤᱧ ᱩᱫᱩᱜ ᱟᱯᱮ ᱠᱟᱱᱟ, Guideline for Preparation of Gram Panchayat Development Plan᱾ ᱚᱱᱮ ᱡᱮ ᱴᱟᱠᱟ ᱠᱚ ᱮᱢ ᱟᱠᱟᱫ 2 ᱠᱳᱴᱤ, ᱚᱱᱟ 2 ᱠᱳᱴᱤ ᱴᱟᱠᱟ ᱪᱮᱫ ᱞᱮᱠᱟ ᱠᱷᱚᱨᱪᱟᱜᱼᱟ, ᱚᱱᱟ ᱨᱮᱭᱟᱜ ᱜᱟᱭᱤᱰᱞᱟᱭᱤᱱ ᱫᱚ ᱱᱚᱜᱼᱚᱸᱰᱮ ᱠᱚ ᱚᱞ ᱟᱠᱟᱫᱼᱟ᱾ ᱟᱢ ᱡᱩᱫᱤ ᱵᱟᱲᱟᱭ ᱥᱟᱱᱟᱭᱮᱫ ᱢᱮᱭᱟ, ᱱᱚᱣᱟ ᱯᱟᱲᱦᱟᱣ ᱠᱟᱛᱮᱫ ᱩᱫᱽᱫᱷᱟᱨ ᱦᱩᱭᱩᱜᱼᱟ᱾ ᱟᱫᱚ ᱚᱱᱟ ᱫᱚ ᱚᱠᱚᱭ ᱯᱟᱲᱦᱟᱣᱟᱭ? ᱯᱟᱲᱦᱟᱜ ᱦᱩᱭᱩᱜ ᱜᱮᱭᱟ᱾ ᱦᱮᱸ? ᱵᱟᱝᱠᱷᱟᱱ ᱫᱚ ᱮᱲᱮ ᱢᱮᱭᱟ᱾ ᱦᱮᱸ? ᱟᱢ ᱪᱟᱥ ᱞᱟᱹᱜᱤᱫ ᱢᱮᱥᱤᱱ ᱫᱚᱨᱠᱟᱨ, ᱦᱮᱸ? ᱨᱟᱥᱛᱟ ᱫᱚᱨᱠᱟᱨ, ᱠᱩᱧ ᱫᱚᱨᱠᱟᱨ᱾ ᱡᱩᱫᱤ ᱟᱢᱟᱜ ᱠᱟᱛᱷᱟ ᱵᱟᱢ ᱢᱮᱱᱟ, ᱮᱲᱮ ᱜᱮᱭᱟ ᱠᱚ᱾ ᱦᱮᱸ? ᱡᱟᱦᱟᱸᱭ ᱠᱚᱠᱚ ᱫᱚᱢᱮ ᱠᱚ ᱱᱮᱛᱟᱜ ᱠᱟᱱᱟ, ᱟᱡᱟᱜ ᱫᱩᱣᱟᱹᱨ ᱨᱮ ᱢᱚᱬᱮ ᱜᱚᱴᱟᱝ ᱢᱮᱥᱤᱱᱮ ᱞᱟᱜᱟᱣ ᱡᱚᱝᱟ᱾ ᱥᱮ ᱵᱟᱝ? ᱡᱩᱫᱤ ᱵᱟᱢ ᱢᱮᱱ ᱨᱩᱣᱟᱹᱲᱟ, ᱟᱹᱨᱤ ᱵᱟᱢ ᱵᱟᱲᱟᱭᱟ, ᱪᱮᱠᱟᱢ ᱨᱚᱲ ᱨᱩᱣᱟᱹᱲᱟ ᱡᱮ ᱟᱹᱨᱤ ᱫᱚ ᱪᱮᱫ ᱠᱟᱱᱟ? ᱯᱟᱲᱦᱟᱜ ᱦᱩᱭ ᱟᱵᱚᱣᱟ, ᱵᱩᱡᱷᱟᱹᱜ ᱦᱩᱭ ᱟᱵᱚᱣᱟ᱾ ᱱᱚᱣᱟ ᱫᱚᱠᱚ ᱢᱮᱱᱟ ᱜᱨᱟᱢ ᱯᱚᱧᱪᱟᱭᱮᱛ ᱰᱮᱵᱷᱞᱚᱯᱢᱮᱱᱴ ᱯᱞᱟᱱ ᱨᱮᱭᱟᱜ ᱜᱨᱟᱢ ᱥᱚᱵᱷᱟ᱾ ᱱᱤᱛᱚᱜ ᱤᱧ ᱢᱤᱫᱴᱟᱝ ᱠᱟᱛᱷᱟ ᱞᱟᱹᱭᱟᱹᱧ ᱯᱮ, ᱱᱚᱜᱼᱚᱭ ᱡᱮ 2 ᱠᱳᱴᱤ ᱴᱟᱠᱟ ᱦᱟᱹᱴᱤᱧᱚᱜᱼᱟ, ᱪᱮᱫ ᱨᱮ ᱠᱷᱚᱨᱪᱟᱜᱼᱟ, ᱚᱱᱟ ᱞᱟᱹᱜᱤᱫ ᱛᱮ ᱥᱚᱨᱠᱟᱨᱮ ᱢᱮᱱ ᱟᱠᱟᱜᱼᱟ ᱜᱨᱟᱢ ᱥᱚᱵᱷᱟ ᱠᱚᱨᱟᱣ ᱯᱮ᱾ ᱱᱚᱰᱮ ᱫᱚᱠᱚ ᱢᱮᱱᱮᱜᱼᱟ ᱜᱨᱟᱢ ᱥᱚᱝᱥᱚᱫ᱾ ᱟᱯᱮ ᱠᱤ ᱜᱨᱟᱢ ᱥᱚᱝᱥᱚᱫ ᱨᱮᱯᱮ ᱪᱟᱞᱟᱣ ᱟᱠᱟᱱᱟ ᱡᱟᱦᱟᱸ ᱛᱤᱥ? ᱢᱟ ᱱᱤᱛᱚᱜ ᱞᱟᱹᱭᱟᱹᱧ ᱯᱮ᱾ ᱦᱮᱸ? ᱵᱟᱝ, ᱵᱟᱝ, ᱢᱤᱢᱤᱫᱴᱟᱝ ᱠᱟᱛᱷᱟ ᱞᱟᱹᱭ ᱯᱮ, ᱪᱟᱞᱟᱣ ᱟᱠᱟᱱᱟ ᱯᱮ, ᱵᱟᱯᱮ ᱪᱟᱞᱟᱣ ᱟᱠᱟᱱᱟ ᱯᱮ? ᱢᱟ, ᱤᱧ ᱱᱤᱛᱚᱜ ᱤᱧ ᱠᱮᱢᱨᱟ ᱯᱮᱭᱟ, ᱤᱧ ᱠᱮᱢᱨᱟ ᱠᱟᱛᱮ ᱢᱤᱫ ᱴᱷᱮᱱᱤᱧ ᱵᱷᱮᱡᱟᱭᱟ ᱱᱟᱦᱟᱜ, ᱤᱧ ᱵᱟᱲᱟᱭᱟᱹᱧ᱾ ᱢᱟ ᱞᱟᱹᱭ ᱯᱮ, ᱟᱯᱮ ᱠᱤ ᱜᱨᱟᱢ ᱥᱚᱝᱥᱚᱫ ᱨᱮ ᱡᱟᱦᱟᱸ ᱛᱤᱥ ᱜᱟᱞᱢᱟᱨᱟᱣ ᱯᱮ ᱪᱟᱞᱟᱣ ᱟᱠᱟᱱᱟ? ᱚᱠᱚᱭ ᱵᱟᱭ ᱮᱞᱟᱣ ᱟᱠᱟᱜᱼᱟ? ᱦᱮᱸ? ᱟᱫᱚ ᱩᱱᱠᱩ ᱵᱟᱯᱮ ᱞᱟᱹᱭ ᱟᱠᱚ ᱠᱟᱱᱟ ᱟᱹᱨᱤ ᱪᱮᱫ ᱠᱟᱱᱟ? ᱟᱯᱮ ᱠᱤ ᱱᱚᱝᱠᱟᱱᱟᱜ ᱠᱤᱛᱟᱹᱵ ᱯᱟᱲᱦᱟᱣ ᱠᱟᱛᱮ ᱯᱮ ᱪᱟᱞᱟᱣ ᱞᱮᱱᱟ? ᱦᱳᱭ᱾ ᱦᱮᱸ, ᱟᱡ ᱡᱩᱫᱤ ᱠᱟᱹᱱᱩᱱᱟ, ᱠᱟᱹᱱᱩᱱ ᱨᱩᱣᱟᱹᱲ ᱦᱩᱭᱩᱜᱼᱟ ᱛᱚ᱾ ᱛᱟᱦᱞᱮ ᱠᱟᱹᱱᱩᱱ ᱡᱩᱫᱤ ᱵᱟᱢ ᱵᱟᱲᱟᱭᱟ, ᱪᱤᱠᱟᱢ ᱠᱟᱹᱱᱩᱱ ᱨᱩᱣᱟᱹᱲᱟ? ᱟᱨ ᱚᱠᱚᱭ ᱠᱚᱯᱮ ᱪᱟᱞᱟᱣ ᱠᱟᱱᱟ? ᱢᱟ ᱞᱟᱹᱭᱟᱹᱧ ᱯᱮ, ᱜᱨᱟᱢ ᱥᱚᱝᱥᱚᱫ᱾ ᱜᱨᱟᱢ ᱥᱚᱝᱥᱚᱫ ᱨᱮᱜᱮ ᱱᱚᱣᱟ ᱫᱚ ᱦᱟᱹᱴᱤᱧᱚᱜᱼᱟ ᱡᱮ ᱪᱮᱫ ᱪᱮᱫ ᱵᱟᱠᱷᱨᱟ ᱴᱟᱠᱟ ᱠᱷᱚᱨᱚᱪ ᱦᱩᱭᱩᱜᱼᱟ᱾ ᱱᱮᱥ ᱫᱚ ᱰᱟᱦᱟᱨ ᱵᱚ ᱵᱮᱱᱟᱣᱟ ᱥᱮ ᱱᱮᱥ ᱫᱚ ᱠᱩᱧ ᱵᱚ ᱵᱮᱱᱟᱣᱟ, ᱪᱮᱫ ᱵᱚ ᱵᱮᱱᱟᱣᱟ, ᱚᱸᱰᱮ ᱜᱨᱟᱢ ᱥᱚᱝᱥᱚᱫ ᱨᱮᱜᱮ ᱜᱟᱞᱢᱟᱨᱟᱜᱼᱟ᱾ ᱚᱠᱚᱭ ᱦᱚᱸ ᱵᱟᱯᱮ ᱞᱟᱹᱭ ᱞᱮᱫ ᱫᱚ ᱱᱚᱛᱮ? ᱟᱯᱮ ᱵᱟᱯᱮ ᱪᱟᱞᱟᱣ ᱵᱟᱲᱟ ᱟᱠᱟᱱᱟ? ᱢᱟ, ᱢᱤᱫ ᱦᱚᱲᱮ ᱞᱟᱹᱭ ᱠᱮᱜᱼᱟ, ᱪᱟᱞᱟᱣ ᱟᱠᱟᱱᱟᱭ, ᱵᱟᱠᱚ ᱮᱞᱟᱣ ᱟᱠᱟᱫᱮᱭᱟ᱾ ᱟᱯᱮᱭᱟᱜ ᱦᱚᱸ ᱞᱟᱹᱭ ᱟᱯᱮ, ᱛᱚᱵᱮ ᱛᱚᱵᱚ ᱜᱟᱞᱢᱟᱨᱟᱣᱟ᱾ ᱦᱮᱸ? ᱵᱟᱠᱚ ᱦᱚᱦᱚ ᱟᱠᱟᱫ ᱵᱚᱱᱟ᱾ ᱛᱮᱦᱮᱧ ᱪᱮᱠᱟ ᱯᱮ ᱦᱮᱡ ᱮᱱᱟ ᱱᱚᱰᱮ? ᱦᱮᱸ? ᱢᱤᱫ ᱪᱟᱸᱫᱚ ᱞᱟᱦᱟ ᱠᱷᱚᱱ ᱯᱚᱧᱪᱟᱭᱮᱛ ᱨᱮ ᱡᱩᱫᱤ ᱵᱟᱠᱚ ᱦᱚᱦᱚ ᱟᱠᱚ, ᱵᱟᱠᱚ ᱦᱚᱦᱚ ᱠᱟᱱᱟ, ᱟᱯᱮ ᱠᱤ ᱢᱤᱫ ᱫᱷᱟᱣ ᱜᱟᱱ ᱯᱮ ᱚᱵᱷᱤᱡᱳᱜᱽ ᱟᱠᱟᱫᱼᱟ? ᱪᱮᱫᱟᱜ ᱵᱟᱯᱮ ᱦᱚᱦᱚ ᱟᱞᱮ ᱠᱟᱱᱟ? ᱮᱠᱞᱟ ᱮᱠᱞᱟ ᱛᱮᱜᱮ 2 ᱠᱳᱴᱤ, 5 ᱠᱳᱴᱤ ᱴᱟᱠᱟ ᱯᱮ ᱦᱟᱹᱯᱤᱥ ᱡᱚᱝ ᱠᱟᱱᱟ᱾ ᱦᱮᱸ? ᱟᱯᱮ ᱵᱟᱝ ᱠᱚ, ᱩᱱᱤ ᱜᱚᱝᱠᱮ ᱢᱮᱱ ᱠᱮᱜᱼᱟ, ᱵᱟᱝ ᱠᱚ ᱦᱚᱦᱚᱣᱟᱞᱮ ᱠᱟᱱᱟ᱾ ᱟᱢ ᱠᱤ ᱪᱟᱞᱟᱣ ᱠᱟᱛᱮᱢ ᱠᱩᱞᱤ ᱟᱠᱟᱫ ᱠᱚᱣᱟ, ᱪᱮᱫᱟᱜ ᱵᱟᱯᱮ ᱦᱚᱦᱚᱣᱟᱹᱧ ᱠᱟᱱᱟ? ᱛᱟᱦᱞᱮ ᱫᱚᱥ ᱚᱠᱚᱭᱟᱜ? ᱦᱮᱸ? ᱦᱮᱸ, ᱦᱮᱸ, ᱦᱮᱸ᱾ ᱵᱟᱝ ᱦᱩᱭᱩᱜ ᱠᱟᱱ ᱠᱷᱟᱱ ᱟᱯᱮ ᱪᱮᱫᱟᱜ ᱵᱟᱯᱮ ᱞᱟᱹᱭᱮᱜᱼᱟ? ᱟᱹᱛᱩ ᱨᱮ ᱢᱟᱹᱡᱷᱤ ᱢᱮᱱᱟᱭᱟ, ᱢᱟᱹᱡᱷᱤ ᱡᱩᱫᱤ ᱵᱟᱯᱞᱟ ᱵᱤᱦᱟᱹ ᱪᱷᱩᱛ ᱪᱷᱟᱹᱴᱭᱟᱹᱨ ᱵᱟᱭ ᱦᱚᱦᱚ ᱟᱢᱟ, ᱟᱢ ᱢᱟᱹᱡᱷᱤ ᱵᱟᱢ ᱢᱮᱛᱟᱭᱟ, "ᱪᱮᱫᱟᱜ ᱵᱟᱢ ᱦᱚᱦᱚᱣᱟᱹᱧ ᱠᱟᱱᱟ"? ᱢᱮᱛᱟᱭᱟᱢ ᱥᱮ ᱵᱟᱝ? ᱛᱟᱦᱞᱮ ᱯᱚᱧᱪᱟᱭᱮᱛ ᱪᱩᱱᱟᱹᱣ ᱠᱮᱫᱮᱭᱟᱢ, ᱠᱩᱞᱤ ᱫᱚ ᱵᱟᱢ ᱠᱩᱞᱤᱭᱮ ᱠᱟᱱᱟ, "ᱪᱮᱫᱟᱜ ᱵᱟᱢ ᱦᱚᱦᱚᱣᱟᱹᱧ ᱠᱟᱱᱟ?" ᱟᱢᱟᱜ ᱫᱚᱥ ᱠᱟᱱᱟ ᱥᱮ ᱵᱟᱝ ᱠᱟᱱᱟ? ᱪᱩᱱᱟᱹᱣ ᱫᱚ ᱟᱢᱜᱮᱢ ᱪᱩᱱᱟᱹᱣ ᱟᱠᱟᱫᱮᱭᱟ ᱵᱷᱳᱴ ᱮᱢ ᱠᱟᱛᱮ, ᱚᱛᱷᱚᱪᱚ ᱠᱩᱞᱤ ᱫᱚ ᱵᱟᱢ ᱠᱩᱞᱤ ᱠᱟᱱᱟ ᱡᱮ, "ᱪᱮᱫᱟᱜ ᱵᱟᱢ ᱫᱮᱞᱟᱣᱟᱹᱧ ᱠᱟᱱᱟ ᱵᱷᱟᱹᱭ, ᱪᱮᱫ ᱤᱧ ᱫᱚᱥ ᱟᱠᱟᱫᱼᱟ?" ᱦᱮᱸ? ᱜᱟᱹᱞᱛᱤ ᱫᱚ ᱩᱱᱠᱩᱣᱟᱜ ᱥᱩᱢᱩᱝ ᱫᱚ ᱵᱟᱝ ᱠᱟᱱᱟ᱾ ᱟᱫᱚ ᱟᱢ ᱡᱩᱫᱤ ᱟᱹᱲᱤᱥᱟᱢᱟ, ᱟᱫᱚ ᱛᱟᱦᱞᱮ ᱴᱷᱤᱠ ᱜᱮᱭᱟ, ᱮᱲᱮ ᱢᱮ ᱨᱮᱦᱚᱸᱭ ᱟᱞᱚᱢ ᱟᱹᱲᱤᱥᱚᱜᱼᱟ᱾ ᱛᱮᱦᱮᱧ ᱱᱚᱜᱼᱚᱭ ᱡᱮ ᱱᱩᱱᱟᱹᱜ ᱦᱚᱲ ᱵᱚ ᱡᱟᱨᱣᱟ ᱟᱠᱟᱱᱟ, ᱟᱯᱮ ᱢᱟ ᱞᱟᱹᱭ ᱯᱮ, ᱡᱚᱛᱚ ᱦᱚᱲ ᱢᱤᱫ ᱫᱷᱟᱣ ᱛᱮ ᱪᱟᱞᱟᱜ ᱯᱮ᱾ ᱜᱟᱯᱟ ᱯᱤᱲ ᱯᱟᱨᱜᱟᱱᱟ ᱵᱟᱵᱟᱭ ᱢᱮᱱᱟ, "ᱫᱮᱞᱟ ᱡᱚᱛᱚ ᱦᱚᱲ ᱛᱮᱵᱚ ᱪᱟᱞᱟᱜᱼᱟ ᱟᱨ ᱵᱚ ᱠᱩᱞᱤ ᱠᱚᱣᱟ᱾" ᱟᱢ ᱮᱠᱞᱟ ᱢᱟ ᱮᱱᱠᱷᱟᱱ ᱵᱟᱠᱚ ᱟᱹᱲᱤᱥᱟᱢᱟ᱾ ᱡᱚᱛᱚ ᱦᱚᱲ ᱡᱩᱫᱤ ᱠᱚ ᱟᱹᱲᱤᱥ ᱟᱵᱚᱱᱟ, ᱟᱫᱚ ᱟᱹᱲᱤᱥ ᱩᱛᱟᱹᱨ ᱠᱷᱟᱱ ᱪᱤᱠᱟᱹᱭᱟᱢ? ᱫᱤᱠᱩ ᱠᱤ ᱡᱟᱦᱟᱸ ᱛᱤᱥ ᱟᱵᱚ ᱠᱚ ᱠᱩᱥᱤ ᱟᱠᱟᱫ ᱵᱚᱱᱟ? ᱛᱟᱦᱞᱮ ᱟᱢ ᱪᱮᱫᱟᱜ ᱮᱢ ᱫᱩᱠᱚᱜ ᱠᱟᱱᱟ ᱤᱧᱮ ᱟᱹᱲᱤᱥᱤᱧᱟ ᱢᱮᱱᱛᱮ? ᱪᱮᱫᱟᱜ ᱠᱟᱭᱫᱟ ᱠᱟᱹᱱᱩᱱ ᱟᱠᱚ ᱴᱷᱮᱱ? ᱱᱚᱜᱼᱚᱭ ᱛᱚ ᱠᱟᱭᱫᱟ ᱠᱟᱹᱱᱩᱱ ᱫᱚ᱾ ᱦᱮᱸ? ᱚᱱᱟ ᱠᱷᱟᱹᱛᱤᱨ ᱜᱮᱛᱚ ᱯᱟᱲᱦᱟᱜ ᱦᱩᱭᱩᱜᱼᱟ᱾ ᱢᱟ, ᱵᱟ, ᱪᱮᱫ ᱯᱮ ᱞᱟᱹᱭᱮᱜᱼᱟ? ᱢᱟ ᱞᱟᱹᱭ ᱯᱮ, ᱟᱞᱮ ᱦᱚᱸ ᱟᱸᱡᱚᱢ ᱦᱚᱪᱚ ᱞᱮᱯᱮ ᱛᱟᱭᱚᱢ ᱥᱮᱫ ᱠᱷᱚᱱ᱾ ᱛᱚ ᱞᱟᱹᱭ ᱯᱮ, ᱪᱮᱫ ᱠᱚᱠᱚ ᱢᱮᱛᱟ ᱯᱮ ᱠᱟᱱᱟ? ᱵᱟᱯᱮ ᱞᱟᱹᱭ ᱠᱷᱟᱱ ᱪᱤᱠᱟ ᱵᱚ ᱜᱟᱞᱢᱟᱨᱟᱣᱟ? ᱦᱳᱭ, ᱟᱫᱚ ᱞᱟᱹᱭ ᱯᱮ, ᱟᱞᱮ ᱢᱟ ᱚᱱᱟ ᱟᱸᱡᱚᱢ ᱜᱮᱞᱮ ᱦᱮᱡ ᱟᱠᱟᱱᱟ᱾ ᱟᱢ ᱪᱤᱠᱟᱢ ᱴᱷᱤᱠᱟᱹ ᱠᱮᱜᱼᱟ ᱠᱩᱢᱵᱽᱲᱩ ᱟᱠᱟᱱᱟ ᱠᱚ? ᱪᱤᱠᱟᱢ ᱴᱷᱤᱠᱟᱹ ᱠᱮᱜᱼᱟ? ᱪᱤᱠᱟᱢ ᱴᱷᱤᱠᱟᱹ ᱠᱮᱜᱼᱟ ᱩᱱᱤ ᱠᱩᱢᱵᱽᱲᱩ ᱟᱠᱟᱫ? ᱪᱮᱫ ᱮ ᱠᱩᱢᱵᱽᱲᱩ ᱟᱠᱟᱫ? ᱦᱮᱸ? ᱛᱚ ᱵᱟᱭ ᱦᱚᱦᱚ, ᱟᱫᱚ ᱚᱱᱟ ᱞᱟᱹᱜᱤᱫ ᱛᱮ ᱛᱟᱦᱞᱮ ᱯᱟᱨᱜᱟᱱᱟ ᱵᱟᱵᱟ ᱯᱮ ᱞᱟᱹᱭᱟᱫ ᱠᱚᱣᱟ ᱡᱮ ᱱᱚᱝᱠᱟ ᱠᱚ ᱢᱮᱛᱟ ᱞᱮ ᱠᱟᱱᱟ? ᱦᱮᱸ, ᱛᱟᱦᱞᱮ ᱚᱱᱟ ᱦᱮᱸ᱾ ᱟᱪᱪᱷᱟ, ᱫᱮ, ᱟᱨ ᱢᱤᱫᱴᱤᱡ ᱢᱟᱭᱤᱠ ᱫᱮ, ᱢᱟᱭᱤᱠ ᱫᱮ᱾ ᱢᱟᱭᱤᱠ ᱟᱨ ᱢᱟᱭᱤᱠ ᱢᱮᱱᱟᱜᱼᱟ ᱛᱚ? ᱢᱟᱭᱤᱠ ᱮᱢᱟᱭ ᱯᱮ, ᱢᱟᱭᱤᱠ ᱮᱢᱟᱭ ᱯᱮ᱾ ᱟᱪᱪᱷᱟ, ᱴᱷᱤᱠ ᱜᱮᱭᱟ᱾ ᱢᱟ, ᱞᱟᱹᱭ ᱞᱮᱢ᱾ ᱟᱪᱪᱷᱟ᱾ ᱟᱫᱚ ᱛᱮᱦᱮᱧ ᱫᱚ ᱛᱤ ᱦᱟᱹᱥᱩᱭᱮᱫ ᱢᱮᱭᱟ? ᱟᱫᱚ ᱚᱱᱟ ᱫᱚ ᱯᱷᱳᱱ ᱛᱮᱭ ᱞᱟᱹᱭᱟᱢ ᱠᱟᱱᱟ ᱥᱮ ᱪᱟᱞᱟᱣ ᱠᱟᱛᱮ ᱞᱟᱹᱭᱟᱢ ᱠᱟᱱᱟ? ᱟᱫᱚ ᱛᱮᱦᱮᱧ ᱥᱳᱭ ᱛᱮᱫᱚ ᱪᱮᱫ ᱚᱸᱰᱮ ᱟᱢᱟᱜ ᱨᱟᱹᱥ ᱛᱟᱢ ᱪᱟᱵᱟᱜᱼᱟ ᱥᱮ ᱪᱮᱫ? ᱦᱮᱸ, ᱦᱮᱸ᱾ ᱵᱟ, ᱪᱮᱫᱟᱜ ᱠᱷᱟᱨᱟᱯᱚᱜᱼᱟ? ᱪᱮᱫᱟᱜ ᱠᱷᱟᱨᱟᱯᱚᱜᱼᱟ? ᱱᱚᱜᱼᱚᱭ ᱛᱚᱵᱚ ᱜᱟᱞᱢᱟᱨᱟᱣ ᱠᱟᱱᱟ᱾ ᱵᱟ, ᱪᱮᱫᱟᱜ ᱦᱩᱭᱩᱜᱼᱟ? ᱤᱧ ᱛᱚᱧ ᱠᱩᱞᱤ ᱠᱟᱱᱟ᱾ ᱦᱮᱸ? ᱦᱮᱸ᱾ ᱟᱪᱪᱷᱟ, ᱴᱷᱤᱠ ᱜᱮᱭᱟ᱾ ᱤᱧ ᱢᱤᱫᱴᱟᱝ ᱠᱟᱛᱷᱟᱧ ᱠᱩᱞᱤᱭᱮᱫ ᱯᱮᱭᱟ, ᱦᱮᱸ? ᱤᱧ ᱫᱚ ᱪᱮᱫᱟᱜ ᱱᱚᱣᱟ ᱠᱚᱫᱚᱧ ᱜᱚᱜ ᱟᱹᱪᱩᱨ ᱠᱟᱱᱟ? ᱮᱱᱟᱝ ᱜᱮ ᱢᱤᱫᱴᱟᱝ ᱯᱟᱨᱜᱟᱱᱟᱭ ᱢᱤᱛᱟᱹᱧ ᱠᱟᱱᱟ, "ᱯᱟᱨᱜᱟᱱᱟ ᱵᱟᱵᱟ, ᱟᱢ ᱫᱚ ᱫᱷᱤᱨᱤᱢ ᱜᱚᱜ ᱟᱠᱟᱫ ᱥᱮ ᱪᱮᱫ?" ᱟᱫᱚᱧ ᱢᱮᱛᱟᱭ ᱠᱟᱱᱟ, "ᱥᱟᱶᱛᱟ ᱨᱮᱭᱟᱜ ᱦᱟᱢᱟᱞ ᱫᱚ ᱦᱟᱢᱟᱞ ᱜᱮᱭᱟ᱾ ᱱᱚᱜᱼᱚ ᱱᱩᱱᱟᱹᱜ ᱵᱳᱭ ᱡᱩᱫᱤ ᱜᱚᱜ ᱠᱟᱛᱮᱢ ᱫᱟᱬᱟᱱᱟ, ᱵᱟᱭ ᱦᱟᱢᱟᱞᱟ ᱵᱳᱭ ᱫᱚ? ᱱᱚᱣᱟ ᱨᱮᱜᱮ ᱛᱚ ᱡᱚᱛᱚ ᱟᱹᱨᱤ ᱚᱞ ᱢᱮᱱᱟᱜᱼᱟ᱾ ᱢᱟ ᱧᱮᱞ ᱯᱮ, ᱚᱠᱚᱭᱟᱜ ᱯᱷᱳᱴᱳ ᱢᱮᱱᱟᱜᱼᱟ, ᱚᱱᱟ ᱯᱷᱳᱴᱳ ᱦᱚᱸ ᱧᱮᱞ ᱯᱮ᱾ ᱱᱚᱣᱟ ᱠᱚ ᱯᱟᱲᱦᱟᱜ ᱦᱩᱭᱩᱜᱼᱟ ᱛᱚ, ᱥᱮ ᱵᱟᱝᱟ? ᱟᱹᱨᱤ ᱧᱮᱞ ᱯᱮ, ᱨᱟᱹᱜᱤ ᱠᱟᱛᱮ ᱫᱚ ᱞᱟᱵᱷ ᱵᱟᱹᱱᱩᱜᱼᱟ᱾ ᱟᱢ ᱤᱧᱮᱢ ᱨᱟᱹᱜᱤᱭᱤᱧᱟ, ᱤᱧ ᱟᱢᱤᱧ ᱨᱟᱹᱜᱤᱭᱟᱢᱟ, ᱞᱟᱵᱷ ᱫᱚ ᱪᱮᱫ? ᱦᱮᱸᱥᱮ? ᱪᱮᱫ ᱟᱹᱨᱤ ᱢᱮᱱᱟᱜᱼᱟ, ᱩᱱᱤ ᱟᱹᱨᱤ ᱞᱟᱹᱭᱟᱭ ᱦᱩᱭᱩᱜᱼᱟ᱾ ᱟᱥᱚᱞ ᱩᱱᱠᱩ ᱫᱚᱠᱚ ᱠᱩᱢᱵᱽᱲᱩ ᱯᱟᱹᱨᱠᱟᱹᱣ ᱟᱠᱟᱱᱟ, ᱥᱟᱹᱨᱤ ᱠᱟᱛᱷᱟ ᱵᱩᱡᱷᱟᱹᱣ ᱞᱮᱯᱮ ᱢᱟ᱾ ᱟᱢ ᱱᱟᱦᱟᱜ ᱮᱲᱮ ᱠᱟᱛᱮ ᱡᱩᱫᱤ ᱮᱲᱮ ᱫᱟᱲᱮᱭᱟᱫ ᱢᱮᱭᱟᱭ, ᱚᱱᱠᱟ ᱛᱮᱜᱮ ᱛᱚ ᱚᱛ ᱦᱟᱥᱟ ᱡᱚᱛᱚ ᱠᱚ ᱮᱲᱮ ᱪᱟᱵᱟᱭᱮᱫ ᱵᱚᱱᱟ᱾ ᱟᱢ ᱟᱹᱨᱤ ᱵᱟᱲᱟᱭ ᱦᱩᱭᱩᱜᱼᱟ, ᱟᱡ ᱡᱚᱠᱷᱚᱱᱮ ᱨᱚᱲᱟ, ᱚᱱᱟ ᱯᱟᱞᱴᱟ ᱛᱮ ᱟᱹᱨᱤ ᱨᱚᱲ ᱦᱩᱭᱩᱜᱼᱟ, ᱱᱚᱣᱟ ᱟᱹᱨᱤ ᱫᱚ ᱱᱚᱣᱟ ᱠᱟᱱᱟ᱾ ᱦᱮᱸ? ᱟᱨ ᱱᱮᱛᱟᱨ ᱫᱚ ᱱᱚᱜᱼᱚ ᱱᱚᱝᱠᱟᱱᱟᱜ ᱢᱳᱵᱟᱭᱤᱞ ᱢᱮᱱᱟᱜᱼᱟ, ᱚᱠᱟ ᱠᱮᱜ ᱟᱹᱧ ᱢᱳᱵᱟᱭᱤᱞ, ᱰᱷᱮᱨ ᱡᱩᱫᱤ ᱨᱚᱲᱟᱭ, ᱱᱚᱣᱟᱛᱮ ᱵᱷᱤᱰᱤᱭᱳᱭᱮ ᱢᱮ ᱟᱨ ᱯᱷᱮᱥᱵᱩᱠ ᱨᱮ ᱟᱲᱟᱜ ᱜᱚᱫ ᱠᱟᱜ ᱢᱮ, ᱧᱮᱞᱮ ᱢᱮ ᱩᱱᱤᱭᱟᱜ ᱪᱟᱹᱠᱨᱤ ᱪᱟᱞᱟᱣ ᱩᱛᱟᱹᱨᱚᱜ ᱛᱟᱭᱟ᱾ ᱱᱤᱱᱟᱹᱜ ᱢᱟ ᱵᱩᱫᱽᱫᱷᱤ ᱞᱟᱜᱟᱣ ᱦᱩᱭᱩᱜᱼᱟ᱾ ᱛᱤᱨᱞᱟᱹ ᱦᱚᱯᱚᱱ ᱠᱚ ᱵᱟᱹᱲᱤᱡᱚᱜ ᱠᱟᱱᱟ᱾ ᱪᱮᱠᱟ ᱠᱚ ᱵᱟᱹᱲᱤᱡᱚᱜ ᱠᱟᱱᱟ? ᱢᱟ ᱛᱤᱨᱞᱟᱹ ᱦᱚᱯᱚᱱ ᱴᱟᱴᱠᱟ ᱯᱮ ᱫᱚᱥ ᱠᱟᱠᱚ ᱠᱟᱱ ᱫᱚ᱾ ᱦᱮᱸ? ᱦᱮᱸ᱾ ᱦᱮᱸ᱾ ᱟᱸᱡᱚᱢ ᱯᱮ, ᱤᱧ ᱩᱱᱫᱤᱱ ᱤᱧ ᱦᱚᱸ ᱱᱚᱝᱠᱟᱧ ᱩᱭᱦᱟᱹᱨ ᱛᱟᱦᱮᱸᱫ, ᱠᱤᱱᱛᱩ ᱡᱟᱦᱟᱸ ᱛᱤᱥ ᱠᱷᱚᱱ ᱱᱚᱣᱟ ᱵᱳᱭ ᱠᱚᱧ ᱯᱟᱲᱦᱟᱣ ᱟᱠᱟᱱᱟ, ᱤᱧᱤᱧ ᱵᱩᱡᱽ ᱟᱠᱟᱫᱼᱟ ᱟᱵᱚ ᱫᱚ ᱵᱷᱩᱞ ᱵᱚ ᱩᱭᱦᱟᱹᱨ ᱟᱠᱟᱫᱼᱟ᱾ ᱡᱟᱦᱟᱸᱭ ᱵᱚ ᱵᱮᱱᱟᱣ ᱠᱮᱫᱮᱭᱟ, ᱟᱢ ᱟᱢᱟᱜ ᱚᱲᱟᱜ ᱨᱮ ᱢᱤᱫᱴᱮᱱ ᱜᱩᱛᱤ ᱵᱟᱠᱷᱟᱱ ᱠᱟᱹᱲᱢᱤᱢ ᱟᱹᱪᱩ ᱟᱠᱟᱫᱮᱭᱟ, ᱪᱮᱫ ᱠᱟᱹᱢᱤ ᱦᱩᱭᱩᱜᱼᱟ ᱚᱱᱟ ᱫᱚ ᱵᱟᱢ ᱞᱟᱹᱭᱟᱫ ᱫᱮᱭᱟ᱾ ᱪᱮᱫ ᱦᱩᱭᱩᱜᱼᱟ ᱤᱱᱟᱹ ᱯᱚᱨᱮ ᱞᱟᱹᱭᱟᱹᱧ ᱢᱮ᱾ ᱠᱟᱹᱢᱤᱭᱟᱭ ᱩᱱᱤ? ᱛᱟᱦᱞᱮ ᱟᱢ ᱪᱮᱠᱟᱢ ᱢᱮᱱᱮᱜᱼᱟ ᱡᱮ ᱩᱱᱤ ᱵᱟᱭ ᱠᱟᱹᱢᱤ ᱠᱟᱱᱟ? ᱦᱳᱭ, ᱩᱱᱠᱩ ᱫᱚ ᱟᱵᱚ ᱜᱮᱵᱚ ᱟᱹᱪᱩ ᱟᱠᱟᱫ ᱠᱚᱣᱟ᱾ ᱩᱱᱠᱩ ᱫᱚ ᱠᱟᱹᱢᱤ ᱟᱹᱪᱩ ᱠᱚ ᱦᱩᱭᱩᱜᱼᱟ᱾ ᱟᱨ ᱟᱹᱪᱩ ᱨᱮᱭᱟᱜ ᱟᱹᱨᱤ ᱫᱚ ᱱᱚᱜᱼᱚᱭ ᱠᱚ ᱛᱟᱨᱟᱝ᱾ ᱚᱱᱟ ᱜᱮᱛᱚ ᱮᱱᱟᱝ ᱠᱷᱚᱱᱤᱧ ᱞᱟᱹᱭᱮᱜᱼᱟ᱾ ᱟᱫᱚ ᱩᱱᱟᱹᱜ ᱯᱮ ᱨᱚᱦᱮᱫ ᱤᱧ ᱠᱟᱱᱟ, ᱤᱧ ᱦᱚᱧ ᱵᱚᱛᱚᱨᱚᱜ ᱠᱟᱱᱟ ᱟᱯᱮᱭᱟᱜ ᱠᱟᱛᱷᱟ ᱛᱮ᱾ ᱤᱧ ᱨᱚᱲ ᱜᱮ ᱵᱟᱯᱮ ᱨᱚᱲ ᱦᱚᱪᱚᱧ ᱠᱟᱱᱟ᱾ ᱦᱳᱭ, ᱥᱟᱹᱨᱤ ᱧᱮᱞ ᱯᱮ, ᱤᱧ ᱫᱚ ᱟᱞᱚᱯᱮ ᱯᱟᱹᱛᱭᱟᱹᱣᱤᱧᱟ, ᱤᱧᱤᱧ ᱢᱮᱱᱮᱜᱼᱟ᱾ ᱡᱟᱦᱟᱸ ᱱᱚᱣᱟ ᱨᱮ ᱚᱞ ᱢᱮᱱᱟᱜᱼᱟ, ᱤᱱᱟᱹ ᱠᱟᱛᱷᱟ ᱤᱧᱤᱧ ᱢᱮᱱᱮᱜᱼᱟ᱾ ᱟᱯᱮ ᱱᱚᱣᱟᱧ ᱮᱢᱟ ᱯᱮᱭᱟ, ᱟᱯᱮ ᱯᱟᱲᱦᱟᱜ ᱯᱮ, ᱡᱩᱫᱤ ᱤᱧ ᱠᱷᱚᱱ ᱡᱟᱹᱥᱛᱤ ᱯᱮ ᱵᱩᱡᱷᱟᱹᱣ ᱫᱟᱲᱮᱭᱟᱜᱼᱟ, ᱛᱟᱭᱚᱢ ᱛᱮ ᱟᱯᱮ ᱦᱚᱸ ᱞᱟᱹᱭᱟᱹᱧ ᱯᱮ, ᱤᱧ ᱵᱟᱹᱵᱩ, ᱱᱚᱣᱟ ᱫᱚ ᱵᱷᱩᱞᱮᱢ ᱢᱮᱱ ᱞᱮᱜᱼᱟ᱾ ᱟᱨ ᱧᱮᱞ ᱯᱮ, ᱤᱧ ᱫᱚᱧ ᱠᱮᱢᱨᱟᱭᱮᱜᱼᱟ ᱚᱱᱟᱛᱮ᱾ ᱤᱧ ᱡᱩᱫᱤ ᱵᱷᱩᱞᱤᱧ ᱨᱚᱲ ᱠᱟᱜᱼᱟ, ᱤᱧ ᱧᱮᱞ ᱠᱟᱛᱮ ᱜᱮ ᱱᱟᱦᱟᱜ ᱤᱧ ᱛᱟᱭᱚᱢ ᱛᱤᱧ ᱢᱮᱱᱟ, ᱤᱧ ᱦᱚᱧ ᱥᱟᱵᱟ ᱡᱮ ᱯᱟᱪᱷᱮ ᱵᱷᱩᱞᱤᱧ ᱨᱚᱲ ᱠᱟᱜᱼᱟ, ᱥᱮ ᱵᱟᱝᱟ? ᱵᱷᱩᱞ ᱫᱚ ᱥᱤᱠᱟᱹᱨ ᱦᱩᱭᱩᱜᱼᱟ ᱵᱷᱟᱹᱭ, ᱦᱮᱸ? ᱚᱠᱚᱭ ᱦᱚᱲ ᱦᱚᱸ ᱱᱚᱣᱟ ᱫᱩᱱᱤᱭᱟᱹ ᱨᱮᱫᱚ 100% ᱵᱟᱠᱚ ᱯᱟᱨᱯᱷᱮᱠᱴᱟ᱾ ᱨᱚᱲ ᱨᱚᱲ ᱛᱮ, ᱠᱟᱹᱢᱤ ᱠᱟᱹᱢᱤ ᱛᱮ ᱵᱷᱩᱞ ᱫᱚ ᱦᱩᱭ ᱜᱮ ᱫᱟᱲᱮᱭᱟᱜᱼᱟ, ᱦᱩᱭ ᱫᱟᱲᱮᱭᱟᱜ ᱜᱮᱭᱟ, ᱦᱮᱸ? ᱡᱚᱛᱚ ᱦᱚᱲ ᱛᱮᱜᱮ ᱵᱚ ᱥᱚᱡᱷᱮᱭᱟ᱾ ᱟᱵᱚ ᱡᱮ ᱢᱟᱹᱡᱷᱤ ᱵᱚ ᱛᱤᱸᱜᱩ ᱟᱠᱟᱫ ᱠᱚᱣᱟ, ᱯᱟᱨᱜᱟᱱᱟ ᱵᱟᱵᱟ ᱠᱚ ᱱᱩᱠᱩ ᱥᱟᱢᱟᱝ ᱨᱮᱵᱚ ᱫᱩᱲᱩᱵ ᱟᱠᱟᱫ ᱠᱚᱫᱚ, ᱱᱩᱠᱩ ᱡᱩᱫᱤ ᱠᱟᱹᱢᱤ ᱠᱟᱹᱢᱤ ᱛᱮᱠᱚ ᱵᱷᱩᱞᱟ, ᱟᱫᱚ ᱵᱚ ᱫᱟᱞ ᱠᱚᱛᱮ? ᱦᱮᱸ? ᱦᱟᱦᱟᱜ ᱫᱚᱵᱚ ᱢᱮᱛᱟ ᱠᱚᱣᱟ, "ᱯᱟᱨᱜᱟᱱᱟ ᱵᱟᱵᱟ ᱵᱷᱩᱞᱚᱜ ᱠᱟᱱᱟ, ᱴᱷᱤᱠ ᱵᱟᱝ ᱦᱩᱭᱩᱜ ᱠᱟᱱᱟ", ᱠᱤᱱᱛᱩ ᱮᱱᱦᱚᱸ ᱡᱩᱫᱤ ᱵᱟᱭ ᱢᱟᱱᱟ, ᱟᱨᱚ ᱢᱤᱫ ᱫᱷᱟᱣ ᱦᱚᱸᱵᱚ ᱢᱮᱛᱟᱭᱟ᱾ ᱟᱫᱚ ᱫᱤᱱ ᱫᱤᱱ ᱵᱟᱭ ᱟᱸᱡᱚᱢ ᱠᱷᱟᱱ ᱫᱚ ᱚᱱᱟ ᱠᱚᱪᱟ ᱚᱲᱟᱜ ᱥᱮᱫ ᱨᱮ ᱠᱟᱹᱡ ᱫᱚᱵᱚ ᱤᱭᱟᱹ ᱟᱭ ᱜᱮᱭᱟ, ᱦᱮᱸ ᱥᱮ? ᱚᱱᱟ ᱫᱚ ᱯᱚᱨᱮᱨ ᱠᱟᱛᱷᱟ᱾ ᱢᱮᱱᱠᱷᱟᱱ ᱦᱟᱦᱟᱜ ᱫᱚ ᱞᱟᱦᱟᱛᱮ ᱢᱮᱱ ᱦᱩᱭᱩᱜᱼᱟ᱾ ᱟᱢ ᱫᱚ ᱢᱤᱫ ᱫᱷᱟᱣ ᱨᱮᱜᱮ ᱡᱩᱫᱤᱢ ᱢᱮᱱᱟ, ᱨᱩᱦᱮᱫ ᱮᱭᱟᱢ, ᱫᱟᱞᱮᱭᱟᱢ, ᱚᱱᱟ ᱠᱤ ᱱᱟᱯᱟᱭ ᱠᱟᱛᱷᱟ ᱠᱟᱱᱟ? ᱛᱚᱵᱮ ᱛᱚ ᱱᱚᱜᱼᱚᱭ ᱡᱮ ᱛᱮᱦᱮᱧ ᱵᱚ ᱜᱟᱞᱢᱟᱨᱟᱣ ᱠᱟᱱ ᱫᱚ, ᱱᱚᱣᱟ ᱟᱹᱨᱤ ᱠᱚ ᱡᱚᱛᱚ ᱜᱮ ᱟᱹᱨᱤ ᱫᱚ ᱢᱮᱱᱟᱜᱼᱟ, ᱢᱮᱱᱠᱷᱟᱱ ᱟᱵᱚ ᱚᱱᱟ ᱠᱚ ᱵᱟᱝ ᱵᱚ ᱵᱟᱲᱟᱭᱟ᱾ ᱵᱟᱝ ᱵᱚ ᱵᱟᱲᱟᱭ ᱠᱷᱟᱹᱛᱤᱨ ᱵᱚ ᱮᱲᱮ ᱦᱚᱪᱚᱜ ᱠᱟᱱᱟ ᱛᱮᱦᱮᱧ᱾ ᱱᱚᱜᱼᱚᱭ ᱛᱚ ᱠᱳᱴᱤ ᱠᱳᱴᱤ ᱴᱟᱠᱟ ᱨᱮᱭᱟᱜ ᱤᱭᱟᱹ ᱠᱚ ᱞᱟᱹᱭᱟᱫ ᱯᱮᱭᱟ᱾ ᱪᱮᱫ ᱨᱮ ᱧᱮᱞ ᱦᱩᱭᱩᱜ? ᱤᱧ ᱪᱮᱫᱟᱜ ᱢᱳᱵᱟᱭᱤᱞ ᱨᱤᱧ ᱧᱮᱞ ᱦᱚᱪᱚᱭᱮᱫ ᱯᱮᱭᱟ? ᱡᱟᱛᱮ ᱤᱧ ᱵᱟᱹᱧ ᱛᱟᱦᱮᱱ ᱨᱮᱦᱚᱸ ᱟᱯᱮ ᱛᱮᱜᱮ ᱧᱮᱞ ᱯᱮ, ᱱᱮᱥᱟᱜ ᱟᱨᱦᱚᱸ ᱠᱟᱞᱚᱢ ᱦᱚᱸᱛᱚ ᱦᱩᱭᱩᱜᱼᱟ, ᱥᱟᱛᱚᱢ ᱦᱚᱸ ᱦᱩᱭᱩᱜᱼᱟ, ᱫᱤᱱ ᱜᱮ ᱴᱟᱠᱟ ᱮᱞᱚᱴᱚᱜᱼᱟ᱾ ᱚᱱᱟ ᱟᱯᱮ ᱛᱮ ᱧᱮᱞ ᱯᱮ ᱟᱨ ᱢᱮᱛᱟ ᱠᱚᱯᱮ, ᱪᱮᱫᱟᱜ ᱵᱟᱯᱮ ᱞᱟᱹᱭ ᱟᱞᱮ ᱠᱟᱱᱟ? ᱜᱨᱟᱢ ᱥᱚᱝᱥᱚᱫ ᱨᱮ ᱪᱮᱫᱟᱜ ᱵᱟᱯᱮ ᱦᱚᱦᱚ ᱟᱞᱮ ᱠᱟᱱᱟ? ᱱᱚᱣᱟ ᱠᱚᱫᱚ ᱢᱮᱱ ᱦᱩᱭᱩᱜᱼᱟ ᱛᱚ, ᱥᱮ ᱵᱟᱝᱟ? ᱡᱟᱦᱟᱸ ᱛᱤᱱᱟᱹᱜ ᱜᱮ ᱧᱮᱞ ᱯᱮ, ᱱᱚᱰᱮ ᱥᱟᱢᱟᱝ ᱨᱮ ᱢᱟᱹᱭ ᱛᱟᱠᱚ, ᱵᱟᱹᱵᱩ ᱛᱟᱠᱚ ᱡᱚᱛᱚ ᱜᱮ ᱢᱮᱱᱟᱜ ᱯᱮᱭᱟ, ᱡᱟᱦᱟᱸᱭ ᱠᱚᱵᱚ ᱯᱟᱲᱦᱟᱜ ᱠᱟᱱᱟ, ᱚᱱᱛᱚᱛᱚ ᱟᱵᱚᱣᱟᱜ ᱫᱟᱭᱤᱛᱛᱚ ᱫᱚ ᱠᱟᱹᱡ ᱡᱟᱹᱥᱛᱤ ᱜᱮᱭᱟ᱾ ᱪᱮᱫᱟᱜ ᱥᱮ ᱱᱤᱛᱚᱜ ᱱᱚᱝᱠᱟᱱ ᱯᱷᱳᱱ ᱜᱮ ᱡᱚᱛᱚ ᱦᱚᱲ ᱪᱟᱞᱟᱣ ᱵᱟᱝ ᱠᱚ ᱵᱟᱲᱟᱭᱟ᱾ ᱥᱟᱹᱨᱤ ᱠᱟᱛᱷᱟ ᱫᱚ ᱱᱚᱣᱟ ᱠᱟᱱᱟ, ᱛᱮᱦᱮᱧ ᱡᱩᱫᱤ ᱟᱢ ᱤᱱᱴᱟᱨᱱᱮᱴ ᱵᱟᱢ ᱵᱟᱲᱟᱭᱟ, ᱟᱢ ᱪᱮᱠᱟ ᱛᱚᱛᱛᱷᱚᱢ ᱧᱟᱢᱟ? ᱦᱮᱸ, ᱟᱢ ᱠᱤ ᱜᱨᱟᱢ ᱯᱚᱧᱪᱟᱭᱮᱛ ᱨᱮᱱᱟᱜ ᱚᱯᱷᱤᱥ ᱫᱤᱞᱞᱤᱢ ᱪᱟᱞᱟᱜᱼᱟ? ᱟᱢ ᱠᱤ ᱠᱳᱞᱠᱟᱛᱟ ᱪᱟᱞᱟᱣ ᱠᱟᱛᱮ ᱚᱱᱟᱢ ᱟᱹᱜᱩᱭᱟ? ᱥᱚᱢᱵᱷᱚᱵ ᱠᱟᱱᱟ? ᱵᱟᱝ ᱠᱟᱱᱟ᱾ ᱛᱟᱦᱞᱮ ᱡᱟᱦᱟᱸ ᱡᱮ ᱢᱮᱱᱟᱜ ᱫᱚ, ᱢᱳᱵᱟᱭᱤᱞ ᱨᱮ ᱧᱮᱞᱚᱜ ᱠᱟᱱ ᱫᱚ, ᱠᱚᱢᱯᱤᱭᱩᱴᱟᱨ ᱨᱮ ᱧᱮᱞᱚᱜ ᱠᱟᱱ ᱫᱚ, ᱚᱸᱰᱮ ᱛᱚ ᱟᱢ ᱫᱩᱲᱩᱵ ᱫᱩᱲᱩᱵ ᱮᱢ ᱚᱰᱚᱠ ᱫᱟᱲᱮᱭᱟᱜᱼᱟ᱾ ᱦᱮᱸ, ᱟᱢ ᱡᱩᱫᱤ ᱵᱟᱠᱚ ᱮᱢᱟᱢ ᱠᱟᱱᱟ, ᱱᱚᱜᱼᱚᱭ ᱧᱮᱞ ᱯᱮ, ᱢᱤᱫᱴᱟᱝ ᱫᱚᱠᱚ ᱢᱮᱱᱟ ᱜᱨᱟᱢ ᱥᱚᱝᱥᱚᱫ, ᱤᱱᱟᱹ ᱯᱚᱨᱮ ᱟᱨᱦᱚᱸ ᱢᱤᱫᱴᱟᱝ ᱠᱟᱹᱢᱤ ᱢᱮᱱᱟᱜᱼᱟ, ᱡᱟᱦᱟᱸ ᱫᱚ ᱯᱟᱞᱮᱱ ᱦᱩᱭ ᱜᱮ ᱵᱟᱭ ᱦᱩᱭᱩᱜ ᱠᱟᱱᱟ᱾ ᱚᱱᱟ ᱨᱮᱱᱟᱝ ᱜᱟᱭᱤᱰᱞᱟᱭᱤᱱ ᱫᱚ ᱱᱚᱜᱼᱚ ᱱᱚᱣᱟ ᱠᱟᱱᱟ, ᱥᱳᱥᱟᱞ ᱚᱰᱤᱴ᱾ ᱥᱳᱥᱟᱞ ᱚᱰᱤᱴ ᱫᱚ ᱪᱮᱫ ᱠᱚ ᱢᱮᱱᱟ? ᱥᱚᱨᱠᱟᱨ ᱟᱵᱚ ᱰᱟᱦᱟᱨᱮ ᱵᱮᱱᱟᱣ ᱠᱮᱜᱼᱟ, ᱠᱩᱧᱮ ᱵᱮᱱᱟᱣ ᱠᱮᱜᱼᱟ, ᱡᱟᱦᱟᱱᱟᱜ ᱜᱮ ᱵᱮᱱᱟᱣ ᱠᱮᱜᱼᱟ, ᱤᱱᱟᱹ ᱯᱚᱨᱮ ᱱᱟᱯᱟᱭᱮ ᱵᱮᱱᱟᱣ ᱟᱠᱟᱫᱼᱟ ᱥᱮ ᱵᱟᱝ, ᱚᱱᱠᱟ ᱱᱚᱜᱼᱚ ᱱᱚᱝᱠᱟ ᱟᱠᱷᱲᱟ ᱫᱩᱲᱩᱵᱼᱟ᱾ ᱜᱚᱵᱷᱢᱮᱱᱴ ᱚᱯᱷᱤᱥᱟᱨ ᱠᱚ ᱫᱩᱲᱩᱵᱼᱟ, ᱟᱠᱚᱣᱟᱜ ᱠᱟᱜᱚᱡᱽ ᱠᱚ ᱫᱮᱠᱷᱟᱣᱟ, ᱱᱚᱜᱼᱚᱭ ᱱᱚᱣᱟ ᱞᱮ ᱠᱟᱹᱢᱤ ᱟᱠᱟᱫᱼᱟ᱾ ᱤᱱᱟᱹ ᱯᱚᱨᱮ ᱡᱩᱫᱤ ᱱᱟᱯᱟᱭ ᱠᱟᱹᱢᱤ ᱵᱟᱝ ᱵᱮᱱᱟᱣ ᱟᱠᱟᱱᱟ, ᱟᱵᱚ ᱵᱚ ᱞᱟᱹᱭ ᱫᱟᱲᱮᱭᱟᱜᱼᱟ ᱡᱮ ᱱᱚᱣᱟ ᱫᱚ ᱮᱲᱮ ᱠᱟᱛᱷᱟ ᱯᱮ ᱞᱟᱹᱭᱮᱜᱼᱟ, ᱵᱷᱩᱞ ᱯᱮ ᱞᱟᱹᱭᱮᱜᱼᱟ᱾ ᱚᱱᱟ ᱨᱮᱱᱟᱝ ᱜᱟᱞᱢᱟᱨᱟᱣ ᱫᱚᱠᱚ ᱢᱮᱱᱟ ᱥᱳᱥᱟᱞ ᱚᱰᱤᱴ᱾ ᱱᱚᱝᱠᱟᱱᱟᱜ ᱜᱟᱞᱢᱟᱨᱟᱣ ᱨᱮᱠᱤ ᱡᱟᱦᱟᱸ ᱛᱤᱥ ᱯᱮ ᱪᱟᱞᱟᱣ ᱟᱠᱟᱱᱟ? ᱵᱟᱲᱟᱭ ᱦᱚᱸᱛᱚ ᱵᱟᱝ ᱵᱚ ᱵᱟᱲᱟᱭᱟ᱾ ᱵᱟᱲᱟᱭ ᱛᱟᱦᱮᱸᱫ ᱛᱮᱵᱚᱱ, ᱢᱟ ᱞᱟᱹᱭ ᱯᱮ ᱱᱚᱰᱮ᱾ ᱦᱮᱸ? ᱵᱟᱝ ᱵᱚ ᱵᱟᱲᱟᱭ ᱠᱷᱟᱱ ᱪᱤᱠᱟ ᱵᱚ ᱪᱟᱞᱟᱜᱼᱟ? ᱦᱮᱸ? ᱜᱚᱵᱷᱢᱮᱱᱴ ᱮ ᱢᱮᱱ ᱟᱠᱟᱫᱼᱟ ᱥᱳᱥᱟᱞ ᱚᱰᱤᱴ ᱥᱟᱞ ᱨᱮ ᱵᱟᱨ ᱫᱷᱟᱣ ᱦᱩᱭᱩᱜᱼᱟ᱾ ᱵᱟᱨ ᱫᱷᱟᱣ ᱡᱩᱫᱤ ᱵᱟᱝ ᱦᱩᱭᱩᱜᱼᱟ, ᱢᱤᱫ ᱫᱷᱟᱣ ᱫᱚ ᱠᱚᱨᱟᱣ ᱛᱮᱜᱮ ᱦᱩᱭᱩᱜᱼᱟ᱾ ᱪᱮᱫᱟᱜ ᱥᱮ ᱡᱟᱦᱟᱸ ᱴᱟᱠᱟ ᱮᱢᱚᱜ ᱠᱟᱱ ᱫᱚ, ᱚᱱᱟ ᱫᱚ ᱯᱟᱵᱽᱞᱤᱠ ᱴᱟᱠᱟ ᱠᱟᱱ ᱜᱮᱭᱟ, ᱜᱚᱵᱷᱢᱮᱱᱴᱟᱜ ᱴᱮᱠᱥ ᱦᱟᱛᱟᱣ ᱴᱟᱠᱟ ᱠᱟᱱ ᱜᱮᱭᱟ᱾ ᱟᱵᱚ ᱡᱩᱫᱤ ᱛᱮᱦᱮᱧ ᱯᱚᱧᱪᱟᱭᱮᱛ ᱨᱮ, ᱵᱞᱚᱠ ᱨᱮ, ᱡᱮᱞᱟ ᱨᱮ ᱵᱟᱝ ᱵᱚ ᱞᱟᱹᱭᱟ ᱡᱮ ᱥᱳᱥᱟᱞ ᱚᱰᱤᱴ ᱪᱮᱫᱟᱜ ᱵᱟᱝ ᱦᱩᱭᱩᱜ ᱠᱟᱱᱟ, ᱡᱟᱦᱟᱸ ᱛᱤᱥ ᱦᱩᱭᱩᱜᱼᱟ? ᱟᱛᱨᱟ ᱰᱟᱦᱟᱨᱮ ᱵᱮᱱᱟᱣᱮᱜᱼᱟ, ᱟᱛᱨᱟ ᱵᱮᱱᱟᱣ ᱠᱟᱛᱮ ᱵᱟᱹᱜᱤᱭᱟᱜ ᱱᱟᱭ᱾ ᱚᱠᱟᱨᱮᱢ ᱨᱚᱲᱟ ᱚᱱᱟ ᱠᱟᱛᱷᱟ? ᱥᱳᱥᱟᱞ ᱚᱰᱤᱴ ᱦᱩᱭᱩᱜᱼᱟ, ᱛᱚᱵᱮ ᱛᱚᱢ ᱞᱟᱹᱭᱟ᱾ ᱦᱟᱱᱮ ᱟᱛᱨᱟ ᱵᱮᱱᱟᱣ ᱠᱟᱛᱮᱢ ᱫᱚᱦᱚ ᱟᱠᱟᱫᱼᱟ, ᱱᱚᱰᱮ ᱯᱷᱩᱴᱟᱹᱱᱤᱡ ᱟᱢ᱾ ᱚᱱᱟ ᱠᱚᱫᱚ ᱥᱳᱥᱟᱞ ᱚᱰᱤᱴ ᱨᱮ ᱨᱚᱲ ᱜᱟᱱᱚᱜᱼᱟ᱾ ᱟᱛᱨᱟ ᱠᱚ ᱵᱮᱱᱟᱣᱟ, ᱱᱟᱯᱟᱭ ᱵᱟᱝ ᱠᱚ ᱵᱮᱱᱟᱣᱟ᱾ ᱦᱳᱭ᱾ ᱚᱱᱮ ᱚᱱᱟ ᱜᱮᱛᱚᱧ ᱢᱮᱱᱮᱜᱼᱟ, ᱱᱚᱣᱟ ᱟᱹᱨᱤ ᱠᱚ ᱵᱟᱲᱟᱭ ᱦᱩᱭ ᱟᱵᱚᱱᱟ᱾ ᱱᱚᱣᱟ ᱟᱹᱨᱤ ᱠᱚ ᱡᱟᱦᱟᱸ ᱛᱤᱥ ᱵᱚ ᱵᱟᱲᱟᱭᱟ, ᱛᱮᱦᱮᱧ ᱤᱧ ᱱᱚᱣᱟ ᱵᱳᱭ ᱟᱛᱮᱫ ᱩᱱᱟᱹᱜ ᱦᱟᱢᱟᱞ ᱫᱚ ᱪᱮᱫᱟᱜ ᱤᱧ ᱫᱟᱬᱟᱱ ᱠᱟᱱᱟ? ᱱᱚᱣᱟ ᱠᱷᱚᱱ ᱪᱮᱛᱟᱱ ᱟᱹᱨᱤ ᱫᱚ ᱵᱟᱹᱱᱩᱜ ᱟᱱᱟᱝ ᱵᱷᱟᱨᱚᱛ ᱫᱤᱥᱚᱢ ᱨᱮᱫᱚ᱾ ᱩᱱᱤ ᱫᱚ ᱯᱚᱧᱪᱟᱭᱮᱛ ᱮ ᱦᱩᱭᱮᱱ, SP ᱦᱩᱭᱮᱱ, DM ᱦᱩᱭᱮᱱ, ᱱᱚᱣᱟ ᱪᱮᱛᱟᱱ ᱫᱚ ᱚᱠᱚᱭ ᱦᱚᱸᱠᱚ ᱵᱟᱝ ᱠᱟᱱᱟ᱾ ᱦᱮᱸ, ᱦᱮᱸ᱾ ᱛᱟᱦᱞᱮ ᱚᱱᱟ ᱥᱤᱥᱴᱮᱢ, ᱚᱱᱟ ᱜᱮᱛᱚ ᱵᱟᱯᱮ ᱠᱩᱞᱤ ᱠᱟᱱᱟ᱾ ᱥᱤᱥᱴᱮᱢ ᱢᱮᱱᱟᱜᱼᱟ ᱛᱚ᱾ ᱟᱵᱚ ᱵᱚ ᱮᱲᱮ ᱦᱚᱪᱚᱜᱼᱟ ᱪᱮᱫᱟᱜ? ᱟᱵᱚ ᱫᱚ ᱢᱚᱪᱟ ᱠᱟᱛᱷᱟ ᱛᱮᱵᱚ ᱯᱟᱹᱛᱭᱟᱹᱜᱼᱟ᱾ ᱩᱱᱠᱩ ᱵᱟᱠᱚ ᱞᱟᱹᱭ ᱟᱯᱮ ᱠᱟᱱᱟ᱾ ᱛᱚ ᱚᱱᱟ ᱞᱟᱹᱭ ᱯᱮ, ᱵᱟᱠᱚ ᱞᱟᱹᱭ ᱟᱞᱮ ᱠᱟᱱᱟ᱾ ᱟᱯᱮ ᱦᱚᱸᱯᱮ ᱠᱩᱞᱤ ᱟᱠᱟᱫ ᱠᱚᱣᱟ ᱠᱤ? ᱦᱮᱸ? ᱪᱮᱫ ᱠᱚᱯᱮ ᱠᱩᱞᱤ ᱟᱠᱟᱫ ᱠᱚᱣᱟ? ᱡᱟᱠ, ᱟᱹᱰᱤ ᱱᱟᱯᱟᱭ ᱠᱟᱛᱷᱟ ᱠᱟᱱᱟ᱾ ᱴᱷᱤᱠ, ᱚᱱᱟ ᱴᱷᱤᱠ᱾ ᱡᱟᱠ, ᱡᱟᱦᱟᱸ ᱠᱟᱨᱚᱱ ᱛᱮᱜᱮ ᱱᱟᱦᱟᱜ ᱵᱟᱠᱚ ᱞᱟᱹᱭ ᱟᱠᱟᱜᱼᱟ, ᱴᱷᱤᱠ ᱜᱮᱭᱟ, ᱥᱮ ᱡᱟᱦᱟᱸ ᱠᱟᱨᱚᱱ ᱛᱮᱜᱮ ᱵᱟᱝ ᱠᱚ ᱵᱩᱡᱷᱟᱹᱣ ᱫᱟᱲᱮ ᱟᱠᱟᱜᱼᱟ, ᱱᱚᱜᱼᱚᱭ ᱛᱚ ᱛᱮᱦᱮᱧ ᱵᱚ ᱜᱟᱞᱢᱟᱨᱟᱣ ᱠᱟᱱᱟ, ᱱᱚᱜᱼᱚᱭ ᱛᱚ ᱱᱚᱣᱟ ᱠᱚᱧ ᱞᱟᱹᱭ ᱦᱚᱴᱚ ᱟᱯᱮ ᱠᱟᱱᱟ᱾ ᱱᱚᱣᱟ ᱨᱮᱭᱟᱜ ᱵᱳᱭ ᱠᱚ ᱤᱧ ᱱᱟᱦᱟᱜ ᱢᱳᱵᱟᱭᱤᱞ ᱛᱤᱧ ᱵᱷᱮᱡᱟ ᱟᱯᱮᱭᱟ᱾ ᱦᱳᱭ, ᱟᱹᱰᱤ ᱱᱟᱯᱟᱭ ᱠᱟᱛᱷᱟ᱾ ᱦᱳᱭ, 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 ᱦᱳᱭ᱾ ᱵᱟ, ᱚᱱᱟ ᱠᱷᱟᱹᱛᱤᱨ ᱜᱮᱛᱚ ᱱᱚᱜᱼᱚᱭ ᱵᱟᱹᱵᱩ ᱛᱟᱠᱚᱧ ᱧᱮᱞ ᱦᱚᱪᱚ ᱠᱮᱫ ᱠᱚᱣᱟ ᱢᱳᱵᱟᱭᱤᱞ ᱨᱮ᱾ ᱩᱱᱠᱩ ᱯᱮ ᱠᱩᱞᱤ ᱞᱮᱠᱚ ᱠᱷᱟᱱ ᱩᱱᱠᱩ ᱦᱚᱸᱠᱚ ᱞᱟᱹᱭ ᱫᱟᱲᱮᱭᱟᱯᱮᱭᱟ᱾ ᱦᱮᱸ, ᱟᱫᱚ ᱚᱱᱟ ᱫᱚ ᱞᱟᱹᱭ ᱦᱩᱭᱩᱜᱼᱟ ᱛᱚ, ᱪᱮᱫᱟᱜ ᱵᱟᱝ ᱦᱩᱭᱩᱜ ᱠᱟᱱᱟ? ᱚᱱᱟ ᱜᱮᱛᱚ ᱵᱚ ᱜᱟᱞᱢᱟᱨᱟᱣ ᱠᱟᱱᱟ᱾ ᱱᱚᱜᱼᱚᱭ ᱛᱟᱯᱮ ᱟᱯᱮᱭᱟᱜ ᱠᱟᱹᱢᱤ ᱮᱞᱚᱴ ᱮᱱᱟ᱾ ᱦᱟᱯᱮ, ᱦᱟᱯᱮ, ᱦᱮᱸ, ᱤᱧᱤᱧ ᱞᱟᱹᱭ ᱞᱮᱜᱮ, ᱤᱱᱟᱹ ᱯᱚᱨᱮ ᱱᱟᱦᱟᱜ ᱟᱢ ᱛᱟᱵᱚ ᱞᱟᱹᱭ ᱢᱮ᱾ ᱱᱚᱜᱼᱚᱭ ᱱᱚᱣᱟ ᱨᱮ ᱥᱚᱨᱠᱟᱨᱮ ᱢᱮᱱ ᱟᱠᱟᱜᱼᱟ, ᱱᱚᱣᱟ ᱠᱚᱧ ᱠᱟᱹᱢᱤᱭᱟᱯᱮᱭᱟ, ᱱᱩᱱᱟᱹᱜ ᱴᱟᱠᱟᱧ ᱵᱷᱮᱡᱟ ᱟᱠᱟᱜᱼᱟ᱾ ᱪᱮᱛᱟᱱ ᱠᱷᱚᱱ ᱠᱤ ᱩᱱᱤ ᱧᱮᱞ ᱫᱟᱲᱮᱭᱟᱜᱼᱟᱭ ᱡᱮ ᱠᱟᱹᱢᱤᱜ ᱠᱟᱱᱟ ᱥᱮ ᱵᱟᱝ? ᱚᱱᱟ ᱨᱮᱭᱟᱜ ᱫᱟᱭᱤᱛᱛᱚ ᱚᱠᱚᱭᱟᱜ? ᱵᱷᱩᱞ ᱠᱟᱛᱷᱟ, ᱯᱩᱨᱟᱹ ᱵᱷᱩᱞ ᱠᱟᱛᱷᱟ᱾ ᱢᱟᱹᱡᱷᱤ ᱚᱠᱚᱭ ᱵᱮᱱᱟᱣ ᱟᱠᱟᱫᱮᱭᱟ? ᱤᱧ ᱟᱢ᱾ ᱯᱚᱧᱪᱟᱭᱮᱛ ᱚᱠᱚᱭ ᱵᱮᱱᱟᱣ ᱟᱠᱟᱫᱮᱭᱟ? ᱤᱧ ᱟᱢ, ᱟᱞᱟᱝ ᱜᱮᱛᱚ, ᱦᱮᱸ, ᱟᱵᱚ ᱜᱮᱛᱚ᱾ ᱛᱟᱦᱞᱮ ᱩᱱᱤ ᱡᱩᱫᱤ ᱵᱟᱭ ᱠᱟᱹᱢᱤ ᱠᱟᱱᱟ, ᱩᱱᱤ ᱢᱮᱱ ᱨᱮᱭᱟᱜ ᱫᱟᱭᱤᱛᱛᱚ ᱟᱞᱟᱝᱟᱜ ᱠᱟᱱᱟ ᱥᱮ ᱵᱟᱝ ᱠᱟᱱᱟ? ᱛᱟᱦᱞᱮ ᱪᱮᱠᱟᱢ ᱢᱮᱱᱮᱜᱼᱟ ᱡᱮ ᱥᱩᱫᱷᱩ ᱯᱨᱚᱫᱷᱟᱱᱟᱜ ᱜᱮ ᱫᱟᱭᱤᱛᱛᱚ ᱠᱟᱱᱟ? ᱦᱮᱸ, ᱡᱩᱫᱤ ᱞᱟᱹᱭ ᱯᱚᱨᱮ ᱵᱟᱠᱚ ᱟᱸᱡᱚᱢ ᱟᱠᱟᱜᱼᱟ, ᱛᱮᱦᱮᱧ ᱱᱚᱜᱼᱚᱭ ᱱᱟᱦᱟᱜ ᱯᱟᱨᱜᱟᱱᱟ ᱵᱟᱵᱟ ᱠᱚ ᱱᱤᱛᱚᱜ ᱜᱤᱧ ᱨᱚᱲ ᱦᱚᱪᱚ ᱠᱚᱣᱟ, ᱡᱩᱫᱤ ᱵᱟᱠᱚ ᱟᱸᱡᱚᱢᱟ, ᱮᱱᱠᱷᱟᱱ ᱪᱮᱫ ᱵᱚ ᱪᱮᱠᱟᱭᱟ? ᱟᱵᱚ ᱡᱮᱵᱚ ᱡᱩᱢᱤᱫᱚᱜ ᱠᱟᱱᱟ, ᱤᱱᱟᱹ ᱦᱚᱸ ᱡᱩᱫᱤ ᱵᱟᱵᱚ ᱠᱟᱹᱢᱤ ᱦᱚᱪᱚ ᱫᱟᱲᱮᱭᱟᱜᱼᱟ, ᱪᱮᱫ ᱨᱮᱱᱟᱝ ᱡᱩᱢᱤᱫ? ᱵᱟᱝ ᱢᱮᱱᱟᱜᱼᱟ, ᱢᱟ ᱞᱟᱹᱭ ᱯᱮ᱾ ᱴᱷᱤᱠ ᱜᱮᱭᱟ, ᱱᱚᱜᱼᱚᱭ ᱛᱚ, ᱟᱸᱡᱚᱢ ᱯᱮ, ᱱᱚᱜᱼᱚᱭ ᱡᱮ ᱛᱮᱦᱮᱧ ᱯᱮ ᱜᱟᱞᱢᱟᱨᱟᱣ ᱠᱟᱱᱟ, ᱦᱟᱯᱮ, ᱦᱟᱯᱮ, ᱤᱧ ᱯᱟᱹᱨᱤ ᱨᱚᱲ ᱦᱚᱪᱚᱧ ᱢᱮ, ᱟᱢ ᱮᱠᱞᱟ ᱜᱮ ᱡᱩᱫᱤᱢ ᱨᱚᱲᱟ, ᱮᱱᱠᱷᱟᱱ ᱪᱤᱠᱟ ᱞᱟᱝ ᱜᱟᱞᱢᱟᱨᱟᱣᱟ? ᱦᱮᱸ? ᱵᱟᱝ, ᱢᱮᱱ ᱞᱟᱹᱠᱛᱤ ᱠᱟᱱᱟ᱾ ᱟᱫᱚ ᱟᱥᱚᱞ ᱫᱚ ᱫᱚᱢᱮ ᱫᱤᱱ ᱠᱷᱚᱱ ᱵᱚ ᱫᱩᱠ ᱟᱠᱟᱱᱟ ᱥᱮ, ᱵᱟᱝ ᱪᱟᱵᱟᱜᱼᱟ ᱩᱱᱟᱹᱜ ᱞᱚᱜᱚᱱ ᱫᱚ, ᱦᱮᱸ ᱥᱮ? ᱵᱟᱝ, ᱵᱟᱝ, ᱮᱠᱫᱚᱢ ᱥᱟᱹᱨᱤ ᱠᱟᱛᱷᱟ ᱠᱟᱱᱟ, ᱥᱟᱹᱨᱤ ᱠᱟᱛᱷᱟ᱾ ᱤᱧ ᱪᱮᱫ ᱤᱧ ᱢᱮᱱᱮᱜᱼᱟ? ᱱᱤᱛᱚᱜ ᱢᱟ ᱱᱚᱜᱼᱚᱭ ᱠᱚ ᱱᱚᱣᱟ ᱠᱟᱱᱟ, ᱱᱚᱣᱟ ᱪᱮᱛᱟᱱ ᱫᱚ ᱤᱧ ᱦᱚᱸ ᱵᱟᱹᱧ ᱫᱟᱲᱮᱭᱟᱜᱼᱟ᱾ ᱪᱮᱫ ᱯᱟᱥ ᱟᱠᱟᱱᱟ, ᱪᱮᱫ ᱵᱟᱭ ᱯᱟᱥ ᱟᱠᱟᱱᱟ, ᱱᱚᱣᱟ ᱨᱮᱫᱚ ᱱᱚᱰᱮ ᱜᱮ ᱚᱞ ᱢᱮᱱᱟᱜᱼᱟ᱾ ᱱᱚᱣᱟ ᱱᱤᱛᱚᱜ ᱵᱟᱝ ᱨᱮᱦᱚᱸ ᱛᱤᱱᱟᱹᱜ ᱯᱟᱛᱟ ᱢᱮᱱᱟᱜᱼᱟ? ᱤᱱᱟᱹ 40 ᱯᱟᱛᱟ ᱜᱟᱱ ᱢᱮᱱᱟᱜᱼᱟ᱾ ᱱᱚᱣᱟ ᱫᱚ ᱵᱟᱨᱥᱤᱧ ᱜᱟᱱ ᱞᱟᱜᱟᱣ ᱟᱞᱟᱝᱟ ᱯᱟᱲᱦᱟᱣ ᱛᱮ᱾ 27ᱴᱤ ᱯᱟᱛᱟ ᱢᱮᱱᱟᱜᱼᱟ᱾ ᱦᱮᱸ, ᱟᱨᱚ ᱫᱤᱱ ᱠᱟᱞᱚᱢᱟᱜ, ᱦᱚᱞ ᱠᱟᱞᱚᱢᱟᱜ ᱴᱟᱠᱟ ᱠᱷᱚᱨᱪᱟ ᱟᱠᱟᱱᱟ ᱥᱮ ᱵᱟᱝ, ᱪᱮᱫ ᱪᱤᱠᱟ ᱟᱠᱟᱱᱟ, ᱚᱱᱟ ᱱᱟᱦᱟᱜ ᱧᱮᱞ ᱯᱮ᱾ ᱤᱧ ᱪᱮᱫᱟᱜ ᱢᱳᱵᱟᱭᱤᱞ ᱛᱤᱧ ᱧᱮᱞ ᱦᱚᱪᱚᱭᱮᱫ ᱯᱮᱭᱟ? ᱟᱯᱮ ᱠᱚᱨᱮᱱ ᱜᱮ, ᱟᱵᱚ ᱠᱚᱨᱮᱱ ᱜᱮ ᱢᱟᱹᱭ ᱵᱟᱹᱵᱩ ᱛᱟᱠᱚ ᱠᱟᱱᱟ ᱠᱚ ᱛᱚ, ᱩᱱᱠᱩ ᱥᱟᱞᱟᱜ ᱫᱩᱲᱩᱵ ᱠᱟᱛᱮᱫ ᱟᱯᱮ ᱧᱮᱞ ᱯᱮ, ᱰᱟᱦᱟᱨ ᱥᱮ ᱠᱩᱧ ᱥᱮ ᱪᱮᱫ ᱵᱟᱠᱷᱨᱟ ᱴᱟᱠᱟ ᱦᱮᱡ ᱞᱮᱱᱟ, ᱠᱟᱹᱢᱤ ᱟᱠᱟᱱᱟ ᱥᱮ ᱵᱟᱝ? ᱯᱟᱪᱷᱮ ᱵᱤᱱᱟᱹ ᱠᱟᱹᱢᱤ ᱛᱮᱜᱮ ᱴᱟᱠᱟ ᱠᱚ ᱚᱰᱚᱠ ᱟᱠᱟᱜᱼᱟ, ᱦᱩᱭ ᱜᱮᱛᱚ ᱫᱟᱲᱮᱭᱟᱜᱼᱟ᱾ ᱚᱱᱟ ᱠᱚ ᱢᱤᱫ ᱫᱷᱟᱣ ᱪᱮᱫ ᱪᱤᱠᱟ ᱦᱩᱭᱩᱜᱼᱟ? ᱧᱮᱞ ᱦᱩᱭᱩᱜᱼᱟ᱾ ᱧᱮᱞ ᱠᱟᱛᱮ ᱨᱤᱯᱳᱨᱴ ᱵᱚ ᱵᱮᱱᱟᱣᱟ, ᱚᱞ ᱟᱵᱚ ᱡᱮ ᱱᱚᱣᱟ ᱠᱚ ᱵᱟᱝ ᱦᱩᱭ ᱟᱠᱟᱱᱟ, ᱚᱱᱟ ᱚᱞ ᱠᱟᱛᱮ ᱪᱤᱴᱷᱤ ᱵᱚ ᱡᱚᱢᱟᱭᱟ᱾ ᱢᱟ, ᱱᱤᱭᱟᱹ ᱵᱚ ᱫᱟᱲᱮᱭᱟᱜᱼᱟ ᱥᱮ ᱵᱟᱝ? ᱫᱟᱲᱮᱭᱟᱜᱼᱟ ᱵᱚ᱾ ᱟᱨ ᱵᱟᱝᱠᱷᱟᱱ ᱪᱮᱫ ᱞᱟᱹᱜᱤᱫ ᱯᱟᱨᱜᱟᱱᱟ ᱵᱟᱵᱟ ᱛᱟᱠᱚ ᱵᱚ ᱛᱤᱸᱜᱩ ᱟᱠᱟᱫ ᱠᱚᱣᱟ? ᱱᱤᱛᱚᱜ ᱜᱮ ᱱᱟᱦᱟᱜ ᱤᱧ ᱨᱚᱲ ᱦᱚᱪᱚᱭ ᱠᱟᱱᱟ, ᱡᱩᱫᱤ ᱟᱯᱮ ᱯᱮ ᱧᱮᱞ ᱯᱮ, ᱯᱟᱨᱜᱟᱱᱟ ᱢᱟᱹᱡᱷᱤ ᱫᱚ ᱱᱤᱡᱮ ᱛᱮᱫᱚ ᱛᱤᱥ ᱦᱚᱸ ᱵᱟᱠᱚ ᱠᱟᱹᱢᱤᱭᱟ᱾ ᱟᱵᱚ ᱛᱮᱵᱚ ᱵᱮᱱᱟᱣ ᱟᱠᱟᱫᱮᱭᱟ, ᱟᱵᱚ ᱛᱮᱜᱮ ᱛᱚ ᱢᱮᱱ ᱦᱩᱭᱩᱜᱼᱟ ᱡᱮ ᱢᱟᱹᱡᱷᱤ ᱵᱟᱵᱟ ᱱᱤᱛᱚᱜ ᱫᱚ ᱱᱚᱣᱟ ᱵᱚ ᱠᱟᱹᱢᱤᱭᱟ, ᱯᱟᱨᱜᱟᱱᱟ ᱵᱟᱵᱟ ᱱᱤᱛᱚᱜ ᱫᱚ ᱱᱚᱣᱟ ᱵᱚ ᱠᱟᱹᱢᱤᱭᱟ᱾ ᱟᱵᱚ ᱫᱟᱨᱟᱭ ᱛᱮᱜᱮ ᱢᱟᱹᱡᱷᱤ ᱯᱟᱨᱜᱟᱱᱟ ᱫᱚ, ᱟᱨ ᱟᱵᱚ ᱫᱟᱨᱟᱭ ᱛᱮᱜᱮ ᱥᱚᱨᱠᱟᱨ᱾ ᱟᱵᱚ ᱵᱷᱳᱴ ᱵᱚ ᱮᱢ ᱟᱠᱟᱜᱼᱟ᱾ ᱟᱵᱚ ᱡᱩᱫᱤ ᱵᱟᱵᱚ ᱨᱚᱲᱟ, ᱠᱟᱹᱢᱤ ᱦᱩᱭᱩᱜᱼᱟ? ᱮᱠᱞᱟ ᱮᱠᱞᱟ ᱵᱚ ᱨᱚᱲ ᱞᱮᱠᱷᱟᱱ ᱯᱟᱪᱷᱮ, ᱦᱮᱸ, ᱠᱚ ᱚᱥᱩᱵᱤᱫᱷᱟ ᱵᱚᱱᱟ, ᱥᱟᱸᱜᱮ ᱦᱚᱲ ᱛᱮᱵᱚ ᱨᱚᱲᱟ᱾ ᱛᱮᱦᱮᱧ ᱢᱟᱹᱡᱷᱤ ᱯᱟᱨᱜᱟᱱᱟ ᱨᱮ ᱦᱟᱡᱟᱨ ᱦᱟᱡᱟᱨ ᱦᱚᱲ ᱵᱚ ᱡᱟᱨᱣᱟᱜ ᱠᱟᱱᱟ᱾ ᱟᱵᱚ ᱡᱩᱫᱤ ᱵᱟᱦᱟ ᱪᱷᱟᱹᱴᱭᱟᱹᱨ, ᱵᱟᱦᱟ ᱵᱟᱯᱞᱟ, ᱪᱷᱩᱛ ᱪᱷᱟᱹᱴᱭᱟᱹᱨ ᱜᱮᱵᱚ ᱜᱟᱞᱢᱟᱨᱟᱣᱟ, ᱮᱱᱠᱷᱟᱱ ᱱᱚᱣᱟ ᱨᱮᱭᱟᱜ ᱫᱚ ᱪᱤᱠᱟ ᱵᱚ ᱟᱹᱫᱟᱹᱭᱟ? ᱚᱱᱟ ᱦᱚᱸ ᱞᱟᱹᱠᱛᱤ ᱠᱟᱱᱟ, ᱢᱮᱱᱠᱷᱟᱱ ᱱᱚᱣᱟ ᱦᱚᱸ ᱜᱟᱞᱢᱟᱨᱟᱣ ᱞᱟᱹᱠᱛᱤ ᱠᱟᱱᱟ᱾ ᱱᱚᱜᱼᱚᱭ ᱡᱮ ᱱᱩᱱᱟᱹᱜ ᱠᱚᱢ ᱥᱚᱢᱚᱭ ᱛᱮᱫᱚ ᱱᱟᱦᱟᱜ ᱤᱧ ᱦᱚᱸ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ, ᱟᱯᱮ ᱦᱚᱸ ᱦᱚᱭᱛᱳ ᱡᱚᱛᱚ ᱫᱚ ᱵᱟᱭ ᱵᱚᱞᱚᱱᱟ ᱵᱚᱦᱚᱜ ᱨᱮ᱾ ᱢᱮᱱᱠᱷᱟᱱ ᱚᱱᱮ ᱡᱮ ᱮᱯ ᱠᱚᱧ ᱢᱮᱱ ᱠᱮᱜᱼᱟ, ᱚᱱᱟ ᱱᱤᱛᱚᱜ ᱟᱨᱟᱢ ᱥᱮ ᱫᱩᱲᱩᱵ ᱠᱟᱛᱮᱫ ᱧᱮᱞ ᱯᱮ᱾ ᱟᱨ ᱡᱟᱦᱟᱸᱭ ᱠᱚᱴᱷᱮᱱ ᱱᱚᱝᱠᱟᱱᱟᱜ ᱢᱮᱱᱟᱜ, ᱩᱱᱠᱩ ᱠᱩᱞᱤ ᱠᱚᱯᱮ, "ᱮ ᱵᱟᱹᱵᱩ, ᱟᱞᱮ ᱢᱟ ᱵᱟᱹᱱᱩᱜ ᱛᱟᱞᱮᱭᱟ, ᱞᱟᱹᱭ ᱟᱞᱮ ᱯᱮ᱾" ᱡᱩᱫᱤ ᱵᱟᱠᱚ ᱞᱟᱹᱭ ᱟᱯᱮᱭᱟ, ᱤᱱᱟᱹ ᱯᱚᱨᱮ ᱪᱮᱫ ᱪᱤᱠᱟ ᱦᱩᱭᱩᱜᱼᱟ ᱤᱧᱤᱧ ᱵᱟᱲᱟᱭᱟ᱾ ᱠᱩᱞᱤ ᱠᱚᱫᱚ ᱠᱩᱞᱤ ᱠᱚᱯᱮ᱾ ᱱᱚᱜᱼᱚᱭ ᱡᱮ ᱵᱟᱹᱵᱩ ᱱᱚᱛᱮ ᱱᱩᱭᱮ ᱧᱮᱞ ᱠᱮᱜᱼᱟ, ᱱᱚᱛᱮ ᱨᱮ ᱱᱩᱠᱤᱱ ᱠᱤᱱ ᱧᱮᱞᱮᱜᱼᱟ, ᱟᱨᱦᱚᱸ ᱢᱤᱫ ᱵᱟᱨ ᱠᱚ ᱧᱮᱞᱮᱜᱼᱟ, ᱜᱟᱞᱢᱟᱨᱟᱣ ᱯᱮ, ᱟᱵᱚ ᱠᱚᱨᱮᱱ ᱠᱟᱱ ᱜᱮᱭᱟ ᱠᱚ ᱛᱚ᱾ ᱴᱷᱤᱠ ᱜᱮᱭᱟ, ᱛᱚ ᱡᱟᱠ ᱜᱮ, ᱟᱹᱰᱤ ᱡᱟᱹᱥᱛᱤ ᱫᱚ ᱵᱟᱹᱧ ᱢᱮᱱᱟ᱾ ᱱᱚᱣᱟ ᱠᱚ ᱡᱚᱛᱚ ᱯᱨᱤᱱᱴ ᱟᱣᱩᱴ ᱢᱮᱱᱟᱜᱼᱟ ᱱᱚᱰᱮ, ᱢᱮᱱᱟᱜᱼᱟ ᱱᱟᱦᱟᱜ, ᱱᱚᱣᱟ ᱠᱚ ᱧᱮᱞ ᱯᱮ ᱛᱟᱵᱚ᱾ ᱟᱨ ᱟᱵᱚ ᱡᱮ ᱱᱚᱜᱼᱚᱭ ᱛᱮᱦᱮᱧ ᱡᱩᱢᱤᱫ ᱢᱮᱱᱟᱜ ᱵᱚᱱᱟ ᱢᱟᱹᱡᱷᱤ ᱯᱟᱨᱜᱟᱱᱟ ᱢᱟᱦᱟᱞᱟᱜ ᱩᱢᱩᱞ ᱞᱟᱛᱟᱨ ᱨᱮ, ᱮᱠᱞᱟ ᱮᱠᱞᱟ ᱫᱚ ᱟᱞᱚᱵᱚ ᱨᱚᱲ ᱢᱟ, ᱮᱠᱞᱟ ᱮᱠᱞᱟ ᱫᱚ ᱟᱞᱚᱵᱚ ᱪᱟᱞᱟᱜ ᱢᱟ, ᱱᱚᱣᱟ ᱫᱚ ᱤᱧᱤᱧ ᱱᱮᱦᱚᱨ ᱯᱮᱭᱟ᱾ ᱪᱮᱫᱟᱜ ᱥᱮ ᱫᱤᱥᱚᱢ ᱫᱩᱱᱤᱭᱟᱹ ᱵᱟᱭ ᱵᱷᱟᱹᱜᱤᱭᱟ, ᱥᱟᱹᱨᱤ ᱠᱟᱛᱷᱟ ᱫᱚ᱾ ᱤᱧ ᱡᱮ ᱱᱚᱜᱼᱚᱭ ᱤᱧ ᱠᱟᱹᱢᱤ ᱠᱟᱱᱟ, ᱤᱧ ᱦᱚᱸ ᱚᱠᱟ ᱥᱚᱢᱚᱭ ᱫᱚ ᱱᱟᱥᱮᱱᱟᱜ ᱵᱚᱛᱚᱨ ᱫᱩᱧ ᱵᱩᱡᱷᱟᱹᱣ ᱜᱮᱭᱟ᱾ ᱪᱮᱫᱟᱜ? ᱠᱩᱢᱵᱽᱲᱩ ᱠᱚ ᱯᱟᱹᱨᱠᱟᱹᱣ ᱟᱠᱟᱱᱟ, ᱥᱟᱹᱨᱤ ᱠᱟᱛᱷᱟ᱾ ᱛᱮᱦᱮᱧ ᱡᱮ ᱱᱚᱜᱼᱚᱭ ᱱᱚᱣᱟ ᱠᱚᱧ ᱚᱰᱚᱠ ᱧᱟᱢᱮᱜᱼᱟ, ᱤᱧ ᱦᱚᱸᱛᱚᱧ ᱵᱚᱛᱚᱨᱚᱜ ᱠᱟᱱ ᱜᱮᱭᱟ ᱡᱮ ᱯᱟᱪᱷᱮ ᱤᱧ ᱡᱟᱦᱟᱸ ᱛᱤᱥ ᱡᱟᱦᱟᱸ ᱨᱮᱠᱚ ᱚᱥᱩᱵᱤᱫᱷᱟᱭᱤᱧᱟ᱾ ᱟᱫᱚ ᱤᱧ ᱟᱯᱮ ᱴᱷᱮᱱ ᱱᱤᱱᱟᱹᱜ ᱯᱟᱹᱛᱭᱟᱹᱣ ᱢᱮᱱᱟᱜᱼᱟ, ᱡᱩᱫᱤ ᱡᱟᱦᱟᱸ ᱛᱤᱥ ᱠᱚ ᱚᱥᱩᱵᱤᱫᱷᱟᱭᱤᱧᱟ, ᱦᱟᱦᱟᱜ ᱫᱚ ᱱᱟᱦᱟᱜ ᱢᱮᱢᱮᱱ ᱯᱮ ᱪᱟᱞᱟᱜ ᱜᱮᱭᱟ, ᱥᱮ ᱵᱟᱝ? ᱡᱟᱦᱟᱸᱭ ᱠᱚ ᱨᱚᱲᱟ, ᱩᱱᱠᱩ ᱜᱮᱠᱚ ᱨᱟᱹᱜᱤᱭᱟᱠᱚᱣᱟ᱾ ᱤᱧ ᱠᱚ ᱨᱟᱹᱜᱤᱭᱟᱹᱧ ᱠᱟᱱᱟ, ᱟᱢ ᱦᱚᱸᱠᱚ ᱨᱟᱹᱜᱤᱭᱟᱢ ᱠᱟᱱᱟ᱾ ᱚᱱᱟ ᱨᱟᱹᱜᱤ ᱛᱮ ᱟᱢ ᱠᱤ ᱫᱩᱠᱚᱜ ᱠᱟᱱᱟᱢ? ᱵᱟᱥ, ᱤᱧ ᱦᱚᱸ ᱵᱟᱹᱧ ᱫᱩᱠᱚᱜᱼᱟ᱾ ᱱᱚᱜᱼᱚᱭ ᱛᱚ ᱤᱧ ᱢᱟᱧ ᱨᱚᱲᱮᱜᱼᱟ, ᱨᱮᱠᱚᱨᱰᱮᱜ ᱟᱹᱧ, ᱟᱨᱦᱚᱸ ᱤᱭᱩᱴᱤᱭᱩᱵ ᱨᱤᱧ ᱟᱲᱟᱜᱟ, ᱤᱧ ᱦᱚᱸᱛᱚᱧ ᱟᱞᱟᱭ ᱟᱠᱟᱜᱼᱟ᱾ ᱫᱤᱥᱚᱢ ᱨᱮ ᱡᱟᱦᱟᱸᱭ ᱠᱚ ᱨᱚᱲᱟ, ᱡᱚᱛᱚ ᱦᱚᱲᱟᱜ ᱨᱟᱠᱟᱵ ᱟᱠᱟᱱᱟ ᱚᱸᱰᱮ ᱫᱚ, ᱡᱚᱛᱚ ᱦᱚᱲᱟᱜ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱱᱚᱜᱼᱚᱭ ᱵᱚ ᱜᱟᱞᱢᱟᱨᱟᱣ ᱠᱮᱜᱼᱟ, ᱮᱠᱪᱩᱭᱮᱞᱤ ᱱᱚᱣᱟ ᱜᱟᱞᱢᱟᱨᱟᱣ ᱠᱚᱫᱚ ᱟᱵᱚ ᱢᱟᱹᱡᱷᱤ ᱟᱠᱷᱲᱟ ᱨᱮ ᱫᱩᱲᱩᱵ ᱠᱟᱛᱮ ᱜᱟᱞᱢᱟᱨᱟᱣ ᱠᱟᱱᱟ᱾ ᱦᱮᱸ, ᱱᱚᱜᱼᱚᱭ ᱱᱚᱝᱠᱟ ᱱᱚᱣᱟ ᱧᱮᱞ ᱛᱮᱜᱮ ᱛᱚ ᱤᱧ ᱢᱟᱧ ᱵᱚᱛᱚᱨᱮᱱᱟ᱾ ᱦᱮᱸ, ᱤᱧᱟᱹᱜ ᱦᱟᱨᱴ ᱠᱚ ᱯᱷᱮᱞ ᱩᱛᱟᱹᱨᱚᱜᱼᱟ᱾ ᱱᱚᱝᱠᱟ ᱡᱟᱭᱜᱟ ᱨᱮ ᱡᱩᱫᱤ ᱯᱮ ᱜᱟᱞᱢᱟᱨᱟᱣ ᱦᱚᱪᱚᱧᱟ, ᱤᱧ ᱦᱚᱸᱛᱚᱧ ᱵᱚᱛᱚᱨᱚᱜ ᱠᱟᱱ ᱜᱮᱭᱟ᱾ ᱦᱮᱸ, ᱰᱷᱟᱹᱣ ᱰᱷᱟᱹᱣ ᱱᱤᱛᱚᱜ ᱜᱮ ᱢᱟ ᱱᱟᱦᱟᱜ ᱧᱮᱞ ᱯᱮ, ᱦᱮᱸ, ᱥᱤᱫᱷᱟᱹ ᱦᱚᱥᱯᱤᱴᱟᱞ᱾ ᱚᱱᱟ ᱜᱮᱛᱚᱧ ᱢᱮᱱᱮᱜᱼᱟ, ᱟᱞᱮ ᱫᱚ ᱢᱟᱹᱡᱷᱤ ᱟᱠᱷᱲᱟ ᱨᱮ ᱜᱟᱞᱢᱟᱨᱟᱣ ᱦᱚᱲ ᱠᱟᱱᱟᱞᱮ, ᱥᱚᱡᱷᱮ ᱥᱚᱡᱷᱮᱧ ᱢᱮᱱᱮᱜᱼᱟ᱾ ᱟᱫᱚ ᱡᱟᱠ ᱜᱮ, ᱜᱟᱞᱢᱟᱨᱟᱣ ᱫᱚ ᱵᱟᱭ ᱪᱟᱵᱟᱜᱼᱟ᱾ ᱤᱧ ᱢᱩᱪᱟᱹᱫ ᱨᱮ ᱛᱮᱦᱮᱧ ᱱᱚᱰᱮ ᱢᱟᱹᱡᱷᱤ ᱵᱟᱵᱟ ᱢᱮᱱᱟᱭᱟ, ᱯᱤᱲ ᱯᱟᱨᱜᱟᱱᱟ ᱵᱟᱵᱟ ᱢᱚᱱᱮ ᱦᱚᱭ ᱢᱮᱱᱟᱭᱟ, ᱢᱮᱱᱟᱭᱟ ᱛᱚ? ᱫᱚᱥᱚᱨ ᱵᱟᱹᱵᱩ, ᱱᱚᱰᱮᱱᱤᱡ ᱯᱤᱲ ᱯᱟᱨᱜᱟᱱᱟ ᱵᱟᱵᱟ, ᱢᱟᱥᱮ ᱦᱚᱦᱚᱣᱟᱭ ᱢᱮ᱾ ᱛᱮᱦᱮᱧ ᱟᱞᱮ ᱠᱤᱪᱷᱩ ᱜᱟᱱ ᱠᱟᱛᱷᱟ ᱡᱚᱛᱚ ᱦᱚᱲ ᱛᱮ ᱠᱟᱹᱡ ᱠᱟᱹᱡ ᱞᱮ ᱨᱚᱲ ᱦᱚᱴᱚ ᱠᱟᱜᱼᱟ, ᱤᱱᱟᱹ ᱯᱚᱠᱚ ᱛᱟᱵᱚ ᱱᱤᱭᱟᱹ ᱠᱚ ᱛᱟᱵᱚ ᱠᱟᱹᱢᱤ ᱯᱮ᱾ ᱴᱷᱤᱠ᱾ ᱟᱫᱚ ᱱᱤᱛᱚᱜ ᱫᱚ ᱫᱚᱥᱚᱨᱚᱛᱷ ᱵᱟᱵᱩ, ᱟᱵᱚᱭᱤᱡ ᱢᱩᱞᱩᱠ ᱯᱟᱨᱜᱟᱱᱟ ᱵᱟᱵᱟ, ᱱᱚᱜᱼᱚᱭ ᱡᱮᱧ ᱞᱟᱹᱭ ᱠᱮᱫ ᱫᱚ, ᱟᱯᱮ ᱪᱮᱫ ᱞᱮᱠᱟ ᱜᱚᱲᱚ ᱟᱯᱮᱭᱟ, ᱚᱱᱟ ᱠᱟᱛᱷᱟ ᱜᱮ ᱞᱟᱹᱭᱤᱧ ᱢᱮᱛᱟᱭ ᱠᱟᱱᱟ᱾ ᱡᱮᱞᱟ ᱥᱩᱥᱟᱹᱨᱤᱭᱟᱹ ᱟᱢᱯᱟ ᱠᱩᱢᱟᱨ ᱦᱮᱢᱵᱨᱚᱢ, ᱯᱨᱚᱯᱷᱮᱥᱚᱨ ᱠᱟᱱ ᱛᱟᱵᱚᱱᱟᱭ᱾ ᱟᱹᱰᱤ ᱟᱹᱰᱤ ᱥᱟᱨᱦᱟᱣ᱾ ᱟᱵᱚ ᱱᱚᱣᱟ ᱢᱟᱱᱱᱟ ᱚᱧᱪᱚᱞ ᱨᱮ ᱛᱮᱦᱮᱧ ᱥᱮ ᱯᱤᱲ ᱢᱤᱫᱩᱱ ᱵᱚᱱ ᱥᱟᱯᱲᱟᱣ ᱟᱠᱟᱫᱟ᱾ ᱱᱚᱝᱠᱟ ᱜᱮ᱾